ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱥᱚᱦᱨᱟᱭ ᱵᱚᱸᱜᱟ ᱨᱮᱭᱟᱜ 22 ᱢᱟᱹᱦᱤᱛ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ, ᱞᱚᱠᱠᱷᱤᱨᱟᱢ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮᱛᱚ ᱠᱷᱮᱨᱣᱟᱞ ᱵᱤᱨ ᱫᱟᱨᱮ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮᱛᱚ ᱠᱷᱮᱨᱣᱟᱞ ᱵᱤᱨ ᱫᱟᱨᱮ᱾ ᱮᱱᱮᱡ ᱥᱮᱨᱮᱧ ᱯᱚᱨᱚᱵᱽ ᱯᱮᱦᱟᱱ ᱢᱟᱱᱟᱣ ᱮᱫᱟᱵᱚᱱ ᱪᱤᱠᱟᱹᱛᱮ ᱡᱩᱫᱟᱹ ᱡᱩᱫᱟᱹ? ᱢᱟᱥᱮ ᱮᱱᱮᱡ ᱥᱮᱨᱮᱧ ᱯᱚᱨᱚᱵᱽ ᱯᱮᱦᱟᱱ ᱢᱟᱱᱟᱣ ᱮᱫᱟᱵᱚᱱ ᱪᱤᱠᱟᱹᱛᱮ ᱡᱩᱫᱟᱹ ᱡᱩᱫᱟᱹ? ᱮ ᱦᱚ ᱢᱟᱥᱮ ᱟᱢᱜᱮ ᱥᱩᱥᱟᱹᱨᱤᱭᱟᱹ, ᱮ ᱦᱚ ᱢᱟᱥᱮ ᱟᱢᱜᱮ ᱚᱱᱚᱞᱤᱭᱟᱹ, ᱮ ᱦᱚ ᱢᱟᱥᱮ ᱢᱟᱥᱮ ᱟᱢᱜᱮ ᱥᱩᱥᱟᱹᱨᱤᱭᱟᱹ, ᱮ ᱦᱳ ᱢᱟᱥᱮ ᱟᱢᱜᱮ ᱚᱱᱚᱞᱤᱭᱟᱹ, ᱵᱚᱸᱜᱟ ᱵᱩᱨᱩ ᱥᱮᱵᱟ ᱥᱮᱵᱟ ᱢᱟᱱᱟᱣ ᱮᱫᱟ ᱵᱚᱱ ᱪᱤᱠᱟᱹᱛᱮ ᱡᱩᱫᱟᱹ ᱡᱩᱫᱟᱹ᱾ ᱵᱚᱸᱜᱟ ᱵᱩᱨᱩ ᱥᱮᱵᱟ ᱥᱮᱵᱟ ᱢᱟᱱᱟᱣ ᱮᱫᱟ ᱵᱚᱱ ᱪᱤᱠᱟᱹᱛᱮ ᱡᱩᱫᱟᱹ ᱡᱩᱫᱟᱹ᱾ ᱮ ᱦᱳ ᱟᱢᱜᱮ ᱥᱟᱶᱛᱟ ᱫᱚᱨᱚᱫᱤᱭᱟᱹ, ᱮ ᱦᱳ ᱟᱢᱜᱮ ᱢᱟᱥᱮ ᱞᱟᱹᱣᱲᱤᱭᱟᱹ, ᱮ ᱦᱳ ᱟᱢᱜᱮ ᱢᱟᱥᱮ ᱫᱚᱨᱚᱫᱤᱭᱟᱹ, ᱮ ᱦᱳ ᱟᱢᱜᱮ ᱢᱟᱥᱮ ᱞᱟᱹᱣᱲᱤᱭᱟᱹ, ᱞᱟᱭ ᱞᱟᱠᱪᱟᱨ ᱫᱷᱚᱨᱚᱢ ᱠᱚᱨᱚᱢ ᱯᱟᱞᱚᱱ ᱮᱫᱟ ᱵᱚᱱ ᱪᱤᱠᱟᱹᱛᱮ ᱡᱩᱫᱟᱹ ᱡᱩᱫᱟᱹ᱾ ᱢᱟᱥᱮ ᱞᱟᱭ ᱞᱟᱠᱪᱟᱨ ᱫᱷᱚᱨᱚᱢ ᱠᱚᱨᱚᱢ ᱯᱟᱞᱚᱱ ᱮᱫᱟ ᱵᱚᱱ ᱪᱤᱠᱟᱹᱛᱮ ᱡᱩᱫᱟᱹ ᱡᱩᱫᱟᱹ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮᱛᱚ ᱠᱷᱮᱨᱣᱟᱞ ᱵᱤᱨᱫ ᱨᱮ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮᱛᱚ ᱠᱷᱮᱨᱣᱟᱞ ᱵᱤᱨᱫ ᱨᱮ᱾ ᱮᱱᱮᱡ ᱥᱮᱨᱮᱧ ᱯᱚᱨᱚᱵᱽ ᱯᱤᱦᱟᱹ ᱢᱟᱱᱟᱣ ᱮᱫᱟ ᱵᱚᱱ ᱪᱤᱠᱟᱹᱛᱮ ᱡᱩᱫᱟᱹ ᱡᱩᱫᱟᱹ᱾ ᱢᱟᱥᱮ ᱮᱱᱮᱡ ᱥᱮᱨᱮᱧ ᱯᱚᱨᱚᱵᱽ ᱯᱤᱦᱟᱹ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱥᱟᱶᱛᱮ ᱟᱸᱡᱚᱢᱚᱜᱼᱟ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱚᱛᱮᱛᱮ ᱚᱨᱟᱢ ᱞᱮᱱ ᱡᱮᱜᱮᱛᱟᱹᱨᱤ ᱥᱟᱶᱦᱮᱫ ᱯᱟᱨᱟᱵᱽ 2025 ᱨᱮᱱᱟᱜ ᱡᱷᱟᱞᱟᱠ ᱠᱚ ᱨᱮᱭᱟᱜ ᱯᱳᱭᱞᱳ ᱦᱟᱹᱴᱤᱧ᱾ ᱛᱩᱢᱟᱹᱞ ᱨᱮᱫᱚ ᱠᱨᱤᱥᱱᱚ ᱯᱨᱚᱥᱟᱫᱽ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱥᱚᱦᱚᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱢᱮᱱ ᱟᱠᱟᱫᱟᱭ, ᱵᱷᱟᱨᱚᱛᱟᱜ Comptroller and Auditor General, CAG, ᱱᱮ ᱦᱚᱲ ᱠᱚᱣᱟᱜ ᱥᱮ ᱡᱚᱱᱚᱥᱟᱫᱷᱟᱨᱚᱱᱟᱜ ᱠᱟᱹᱣᱰᱤ ᱠᱷᱚᱨᱚᱪ ᱵᱮᱯᱟᱨ ᱨᱮ ᱡᱚᱵᱟᱵᱫᱤᱦᱤ ᱠᱚᱨᱟᱣ ᱠᱷᱮᱛᱨᱮ ᱨᱮ ᱥᱚᱪᱪᱷᱚᱛᱟ ᱨᱮᱱᱟᱜ ᱢᱟᱹᱱ ᱵᱟᱹᱡᱟᱹᱭ ᱫᱚᱦᱚ ᱠᱟᱛᱮ ᱮ ᱠᱟᱹᱢᱤ ᱤᱫᱤᱭᱮᱫᱟ᱾ ᱛᱮᱦᱮᱧ ᱱᱟᱣᱟ ᱫᱤᱞᱞᱤ ᱨᱮ 2025 ᱥᱟᱞᱮ ᱨᱮᱭᱟᱜ ᱚᱰᱤᱴ ᱢᱟᱦᱟ ᱯᱟᱞᱟᱣ ᱟᱠᱷᱲᱟ ᱨᱮ ᱵᱷᱟᱥᱚᱱ ᱨᱮ ᱢᱟᱱᱚᱛᱟᱱ ᱨᱟᱫᱷᱟᱠᱨᱤᱥᱱᱚᱱ ᱱᱚᱣᱟᱭ ᱥᱚᱫᱚᱨ ᱟᱠᱟᱫᱟ ᱟᱨ CAG ᱫᱚ ᱡᱚᱱᱚᱥᱟᱫᱷᱟᱨᱚᱱᱟᱜ ᱠᱟᱹᱣᱰᱤ ᱨᱮᱱ ᱜᱟᱹᱞᱤᱢ ᱥᱮ ᱚᱵᱷᱤᱵᱷᱟᱵᱚᱠ ᱦᱤᱥᱟᱹᱵ ᱛᱮᱭ ᱧᱩᱢ ᱟᱠᱟᱫᱟ᱾ ᱛᱚᱸᱜᱮ ᱪᱟᱸᱫᱚ ᱢᱩᱫᱽ ᱨᱮᱜᱮ ᱥᱟᱱᱟᱢ ᱵᱷᱳᱴᱟᱨ ᱠᱚ ᱴᱷᱮᱱ ᱠᱷᱚᱱ SIR ᱨᱮᱱᱟᱜ ᱯᱮᱨᱮᱡ ᱥᱮ ᱯᱩᱨᱚᱱ ᱠᱚᱨᱟ ᱯᱷᱚᱨᱢ ᱛᱩᱢᱟᱹᱞ ᱥᱮ ᱥᱚᱝᱜᱨᱚᱦᱚ ᱨᱮᱱᱟᱜ ᱠᱟᱹᱢᱤ ᱢᱩᱪᱟᱹᱫ ᱥᱮ ᱥᱩᱥᱟᱹᱨ ᱠᱟᱜ ᱦᱩᱭᱩᱜᱼᱟ ᱢᱮᱱᱛᱮ ᱵᱟᱪᱷᱚᱱ ᱠᱚᱢᱤᱥᱚᱱ ᱮ ᱦᱩᱠᱩᱢ ᱟᱠᱟᱫᱟ᱾ ᱡᱮᱞᱟ ᱵᱟᱪᱷᱱᱟᱣᱱᱤ ᱟᱫᱷᱤᱠᱟᱨᱤᱠ ᱥᱟᱶᱛᱮ ᱦᱚᱞᱟᱱᱚᱜ ᱵᱷᱤᱰᱤᱭᱳ ᱠᱚᱱᱯᱷᱟᱨᱮᱱᱥ ᱨᱮ ᱢᱤᱫ ᱫᱩᱯᱲᱩᱵ ᱨᱮ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ ᱱᱚᱣᱟ ᱦᱩᱠᱩᱢ ᱮ ᱮᱢ ᱟᱠᱟᱫᱟ᱾ ᱵᱤᱦᱟᱨ ᱨᱮ ᱱᱟᱣᱟᱱ ᱥᱚᱨᱠᱟᱨ ᱵᱮᱨᱮᱫ ᱱᱤᱭᱟᱹ ᱡᱳᱨ ᱨᱟᱡᱽᱟᱹᱨᱤ ᱛᱳᱲᱡᱳᱲ ᱪᱟᱞᱟᱜ ᱠᱟᱱᱟ᱾ ᱵᱤᱫᱷᱟᱱ ᱥᱚᱵᱷᱟ ᱵᱟᱪᱷᱱᱟᱣ ᱨᱮ NDA ᱡᱤᱛᱠᱟᱹᱨ ᱛᱟᱭᱚᱢ ᱦᱚᱞᱟᱱᱚᱜ ᱯᱟᱴᱱᱟ ᱨᱮ ᱠᱮᱱᱫᱨᱤᱭᱚ ᱢᱚᱱᱛᱨᱤ ᱢᱮᱱᱮᱠ ᱞᱳᱠ ᱡᱚᱱᱚᱥᱚᱠᱛᱤ ᱯᱟᱨᱴᱤ ᱨᱮᱱ ᱥᱚᱵᱷᱟᱯᱚᱛᱤ ᱪᱤᱨᱟᱜᱽ ᱯᱟᱥᱣᱟᱱ, ᱦᱤᱱᱫᱩᱥᱛᱟᱱᱤ ᱟᱣᱟᱢ ᱢᱳᱨᱪᱟ ᱨᱮᱱ ᱥᱚᱵᱷᱟᱯᱚᱛᱤ ᱥᱚᱱᱛᱳᱥ ᱥᱩᱢᱟᱨ ᱥᱟᱶᱛᱮ ᱠᱚᱭᱮᱠ ᱡᱚᱱᱟ ᱞᱤᱰᱟᱨ, JDU ᱥᱚᱵᱷᱟᱯᱚᱛᱤ ᱢᱩᱠᱷᱭᱚ ᱢᱚᱱᱛᱨᱤ ᱱᱤᱛᱤᱥ ᱠᱩᱢᱟᱨ ᱥᱟᱶ ᱛᱮᱠᱚ ᱫᱩᱲᱩᱵ ᱧᱟᱯᱟᱢ ᱟᱠᱟᱱᱟ᱾ ᱱᱚᱛᱮ ᱨᱟᱡᱽᱡᱚ ᱢᱚᱱᱛᱨᱤ ᱢᱟᱰᱮᱨ ᱨᱮᱭᱟᱜ ᱢᱩᱪᱟᱹᱫ ᱫᱩᱯᱲᱩᱵ ᱜᱟᱯᱟᱱᱚᱜ ᱦᱩᱭ ᱫᱟᱲᱮᱭᱟᱜᱼᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮ ᱵᱷᱳᱴᱟᱨ ᱞᱤᱥᱴ ᱨᱮᱭᱟᱜ ᱵᱤᱥᱮᱥ ᱱᱤᱵᱤᱲ ᱥᱚᱝᱥᱳᱫᱷᱚᱱ ᱥᱮ SIR ᱠᱟᱹᱢᱤ ᱨᱮᱱᱟᱜ ᱞᱟᱦᱟᱱᱛᱤ ᱥᱮ ᱚᱜᱨᱚᱜᱚᱛᱤ ᱯᱚᱨᱡᱟᱞᱳᱪᱚᱱᱟ ᱟᱨ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱵᱷᱳᱴ ᱡᱚᱱᱛᱨᱚ EVM ᱟᱜ ᱯᱚᱨᱤᱠᱠᱷᱟ ᱱᱤᱨᱤᱠᱠᱷᱟ ᱠᱟᱹᱢᱤ ᱨᱮ ᱥᱮᱞᱮᱫ ᱞᱟᱹᱜᱤᱫ ᱛᱮ ᱵᱟᱪᱷᱚᱱ ᱠᱚᱢᱤᱥᱚᱱᱟᱜ ᱢᱤᱫᱴᱟᱝ ᱢᱟᱲᱛᱮ ᱫᱚᱞ ᱢᱮᱭᱟᱝᱚᱜ ᱯᱚᱱᱚᱛ ᱛᱮ ᱦᱤᱡᱩᱜ ᱠᱟᱱᱟ᱾ ᱥᱤᱱᱤᱭᱟᱨ ᱰᱮᱯᱩᱴᱤ ᱤᱞᱮᱠᱥᱚᱱ ᱠᱚᱢᱤᱥᱚᱱᱟᱨ ᱜᱮᱱᱮᱥ ᱵᱷᱟᱨᱚᱛᱤᱭᱟᱜ ᱟᱹᱭᱩᱨ ᱛᱮ ᱢᱟᱲᱛᱮ ᱫᱚᱞ ᱨᱮ ᱦᱮᱱᱟᱜ ᱠᱚᱣᱟ ᱯᱨᱤᱱᱥᱤᱯᱟᱞ ᱥᱮᱠᱨᱮᱴᱟᱨᱤ ᱮᱥ.ᱵᱤ. ᱡᱳᱥᱤ, ᱢᱚᱞᱚᱭ ᱢᱚᱞᱞᱤᱠ, ᱰᱮᱯᱩᱴᱤ ᱥᱮᱠᱨᱮᱴᱟᱨᱤ ᱚᱵᱷᱤᱱᱚᱵᱚ ᱟᱜᱚᱨᱣᱟᱞ᱾ ᱢᱟᱲᱛᱮ ᱫᱚᱞ ᱫᱚ ᱤᱱᱟᱹ ᱦᱤᱞᱳᱜ ᱜᱮ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ, ᱠᱳᱞᱠᱟᱛᱟ ᱩᱛᱛᱚᱨ ᱟᱨ ᱠᱳᱞᱠᱟᱛᱟ ᱫᱚᱠᱠᱷᱤᱱ ᱨᱮᱱ ᱡᱮᱞᱟ ᱵᱟᱪᱷᱱᱟᱣᱱᱤ ᱟᱫᱷᱤᱠᱟᱨᱤᱠ ᱠᱚ ᱥᱟᱶᱛᱮ ᱫᱩᱲᱩᱵ ᱧᱟᱯᱟᱢᱚᱜ ᱨᱮᱱᱟᱜ ᱠᱟᱛᱷᱟ᱾ ᱫᱟᱨᱟᱠᱟᱱ 21 ᱢᱟᱹᱦᱤᱛ EVM ᱟᱜ ᱯᱷᱟᱥᱴ ᱞᱮᱵᱮᱞ ᱪᱮᱠᱤᱝ ᱠᱚᱨᱢᱚᱥᱟᱞᱟ ᱨᱮ ᱯᱚᱱᱚᱛ ᱨᱮᱱ 24 ᱡᱚᱱᱟ ᱡᱮᱞᱟ ᱵᱟᱪᱷᱱᱟᱣᱱᱤ ᱟᱫᱷᱤᱠᱟᱨᱤᱠ ᱠᱚ ᱥᱮᱞᱮᱫᱚᱜ ᱠᱟᱱᱟ᱾ ᱚᱱᱟ ᱞᱟᱹᱜᱤᱫ ᱛᱮ ᱵᱟᱪᱷᱚᱱ ᱠᱚᱢᱤᱥᱚᱱᱟᱜ ᱟᱨ ᱢᱤᱫᱴᱟᱝ ᱢᱟᱲᱛᱮ ᱫᱚᱞ ᱫᱟᱨᱟᱠᱟᱱ 20 ᱢᱟᱹᱦᱤᱛ ᱯᱚᱱᱚᱛ ᱛᱮ ᱦᱤᱡᱩᱜᱼᱟ ᱢᱮᱱᱛᱮ ᱵᱟᱰᱟᱭ ᱟᱠᱟᱱᱟ᱾ 11 ᱟᱨ 12 ᱪᱟᱱᱟᱪ ᱨᱮᱱ ᱢᱟᱪᱮᱫ ᱢᱟᱪᱮᱛᱟᱹᱱᱤ ᱵᱟᱦᱟᱞᱤ ᱨᱮᱱᱟᱜ ᱤᱱᱴᱟᱨᱵᱷᱤᱭᱩ ᱨᱮᱠᱚ ᱦᱚᱦᱚ ᱟᱠᱟᱫ ᱠᱚ ᱯᱨᱟᱨᱛᱷᱤ ᱠᱚᱣᱟᱜ ᱞᱤᱥᱴ ᱥᱠᱩᱞ ᱥᱟᱨᱵᱷᱤᱥ ᱠᱚᱢᱤᱥᱚᱱ ᱦᱚᱞᱟᱱᱚᱜ ᱮ ᱥᱚᱫᱚᱨ ᱟᱠᱟᱫᱟ᱾ ᱱᱚᱛᱷᱤ ᱯᱚᱛᱨᱚ ᱛᱩᱱᱩᱠᱷᱤᱭᱟᱹ ᱠᱟᱛᱮ ᱧᱮᱞ ᱛᱟᱭᱚᱢ ᱤᱱᱴᱟᱨᱵᱷᱤᱭᱩ ᱦᱩᱭᱩᱜᱼᱟ᱾ SSC ᱠᱚᱨᱛᱨᱤᱯᱚᱠᱠᱷᱚ ᱞᱟᱦᱟ ᱨᱮᱜᱮᱭ ᱥᱚᱫᱚᱨ ᱞᱮᱫ ᱛᱟᱦᱮᱸ ᱠᱟᱱᱟ ᱡᱮ ᱜᱟᱯᱟ ᱠᱷᱚᱱ ᱱᱚᱛᱷᱤ ᱛᱩᱱᱩᱠᱷᱤᱭᱟᱹ ᱠᱟᱛᱮ ᱧᱮᱞ ᱥᱮ ᱡᱟᱪᱟᱭ ᱨᱮᱱᱟᱜ ᱯᱨᱚᱠᱨᱤᱭᱟ ᱮᱛᱚᱦᱚᱵᱚᱜᱼᱟ᱾ ᱠᱮᱱᱫᱨᱤᱭᱚ ᱵᱷᱟᱵᱽᱛᱮ ᱱᱚᱛᱷᱤ ᱡᱟᱪᱟᱭ ᱦᱩᱭᱩᱜ ᱨᱮᱦᱚᱸ ᱟᱧᱪᱚᱞᱤᱠ ᱫᱚᱯᱛᱚᱨ ᱨᱮ ᱤᱱᱴᱟᱨᱵᱷᱤᱭᱩ ᱦᱩᱭᱩᱜᱼᱟ᱾ ᱱᱚᱛᱮ ᱱᱚᱣᱟ ᱞᱤᱥᱴ ᱨᱮ ᱪᱟᱹᱠᱨᱤᱦᱟᱨᱟ ᱥᱤᱠᱠᱷᱚᱠ ᱥᱤᱠᱠᱷᱤᱠᱟ ᱠᱚᱣᱟᱜ ᱟᱹᱰᱤ ᱦᱚᱲᱟᱜ ᱜᱮ ᱧᱩᱛᱩᱢ ᱵᱟᱹᱱᱩᱜ ᱟᱠᱟᱫᱟ ᱢᱮᱱᱛᱮ ᱞᱟᱹᱞᱤᱥ ᱨᱟᱠᱟᱵ ᱟᱠᱟᱱᱟ᱾ ᱡᱳᱜᱽᱜᱚ ᱥᱤᱠᱠᱷᱚᱠ ᱥᱤᱠᱠᱷᱤᱠᱟ ᱚᱫᱷᱤᱠᱟᱨ ᱢᱚᱧᱪᱚ ᱨᱮᱱ ᱫᱩᱫᱮᱞᱟ ᱛᱤᱱᱤᱡ ᱢᱮᱦᱵᱩᱵ ᱢᱚᱱᱰᱚᱞ ᱢᱮᱱ ᱟᱠᱟᱫᱟᱭ, ᱡᱟᱦᱟᱸᱭ ᱠᱚ ᱩᱱᱫᱤᱱ ᱫᱷᱩᱨᱤᱭᱟᱹ ᱡᱳᱜᱽᱜᱚᱛᱟ ᱦᱤᱥᱟᱹᱵ ᱛᱮ ᱥᱮᱪᱮᱫ ᱠᱚ ᱮᱢ ᱟᱠᱟᱫᱟ, ᱩᱱᱠᱩ ᱯᱚᱠᱠᱷᱮ ᱱᱟᱣᱟ ᱠᱟᱨᱛᱮ ᱯᱚᱨᱤᱠᱠᱷᱟ ᱨᱮ ᱫᱩᱲᱩᱵ ᱥᱚᱢᱵᱷᱚᱵ ᱵᱟᱝ ᱛᱟᱦᱮᱸ ᱠᱟᱱᱟ᱾ ᱤᱱᱟᱹᱛᱮ ᱟᱹᱰᱤ ᱦᱚᱲᱟᱜ ᱯᱚᱨᱤᱠᱠᱷᱟ ᱜᱮ ᱵᱷᱟᱜᱮ ᱵᱟᱝ ᱦᱩᱭ ᱟᱠᱟᱱ ᱛᱟᱠᱚᱣᱟ᱾ ᱤᱱᱴᱟᱨᱵᱷᱤᱭᱩ ᱨᱮᱦᱚᱸ ᱵᱟᱝ ᱠᱚ ᱦᱚᱦᱚ ᱟᱠᱟᱫ ᱠᱚᱣᱟ᱾ ᱩᱱᱠᱩᱣᱟᱜ ᱪᱟᱹᱠᱨᱤ ᱥᱚᱨᱠᱟᱨ ᱥᱩᱱᱤᱥᱪᱤᱛ ᱠᱚᱨᱟᱣ ᱦᱩᱭᱩᱜ ᱛᱟᱭᱟ ᱢᱮᱱᱛᱮ ᱦᱚᱸ ᱫᱟᱹᱵᱤᱭ ᱫᱚᱦᱚ ᱟᱠᱟᱫᱟ᱾ ᱧᱩᱢ ᱛᱚᱨᱟ ᱞᱟᱹᱭ ᱠᱟᱱᱟ, 11 ᱟᱨ 12 ᱪᱟᱱᱟᱪ ᱨᱮᱱ ᱥᱤᱠᱠᱷᱚᱠ ᱵᱟᱦᱟᱞᱤ ᱨᱮ ᱞᱟᱹᱜᱤᱫ ᱛᱮ ᱢᱳᱴ ᱥᱩᱱ ᱦᱩᱫᱟᱹ ᱫᱚ 12,445 ᱜᱚᱴᱟᱝ᱾ ᱫᱤᱥᱚᱢ ᱨᱮ ᱛᱮᱦᱮᱧ ᱡᱟᱹᱛᱤᱭᱚ ᱯᱨᱮᱥ ᱫᱤᱵᱚᱥ ᱯᱟᱞᱟᱣᱚᱜ ᱠᱟᱱᱟ᱾ ᱯᱨᱚᱛᱤ ᱵᱚᱪᱷᱚᱨ ᱛᱮᱦᱮᱧᱟᱜ ᱢᱟᱹᱦᱤᱛ ᱨᱮᱜᱮ ᱫᱟᱭᱤᱛᱛᱚᱥᱤᱞ ᱟᱨ ᱥᱟᱫᱷᱤᱱ ᱥᱚᱝᱵᱟᱫ ᱢᱟᱫᱽᱫᱷᱚᱢ ᱦᱤᱥᱟᱹᱵ ᱛᱮ ᱡᱟᱹᱛᱤᱭᱚ ᱯᱨᱮᱥ ᱢᱟᱦᱟ ᱥᱮ ᱫᱤᱵᱚᱥ ᱯᱟᱞᱟᱣᱚᱜᱼᱟ᱾ 1966 ᱥᱟᱞᱮ ᱨᱮ ᱯᱨᱮᱥ ᱠᱟᱣᱩᱱᱥᱤᱞ ᱚᱯᱷ ᱤᱱᱰᱤᱭᱟ ᱛᱮᱦᱮᱧᱟᱜ ᱫᱤᱱ ᱨᱮ ᱵᱮᱨᱮᱫ ᱞᱮᱱᱟ᱾ ᱥᱟᱫᱷᱤᱱ ᱵᱷᱟᱵᱽᱛᱮ ᱠᱷᱚᱵᱚᱨ ᱜᱟᱶᱛᱟ ᱥᱮ ᱥᱚᱝᱵᱟᱫ ᱢᱟᱫᱽᱫᱷᱚᱢ ᱪᱮᱛᱟᱱ ᱨᱮ ᱱᱳᱭᱛᱤᱠ ᱫᱟᱭᱤᱛᱛᱚ ᱯᱟᱞᱚᱱ ᱞᱟᱹᱜᱤᱫ ᱛᱮ ᱱᱚᱣᱟ ᱥᱚᱝᱥᱛᱷᱟ ᱵᱮᱨᱮᱫ ᱠᱟᱱᱟ᱾ ᱠᱷᱚᱵᱚᱨ ᱜᱟᱶᱛᱟ ᱡᱟᱛᱮ ᱡᱟᱦᱟᱱᱟᱜ ᱵᱟᱫᱷᱚᱠ ᱨᱮ ᱟᱞᱚᱭ ᱥᱟᱢᱟᱝᱚᱜ, ᱚᱱᱟ ᱠᱚ ᱱᱚᱡᱚᱨ ᱫᱟᱨᱤᱭ ᱫᱚᱦᱚᱭᱟ press council of India. Kolkata ᱨᱮᱭᱟᱜ ᱨᱟᱯᱟᱡᱽ ᱵᱟᱠᱷᱳᱞ ᱥᱮ ᱨᱟᱡᱽᱵᱷᱚᱵᱚᱱ ᱛᱮᱦᱮᱧ ᱵᱷᱳᱨ 5 ᱴᱟᱲᱟᱝ ᱠᱷᱚᱱ ᱨᱟᱡᱽᱵᱷᱚᱵᱚᱱ ᱱᱟᱜᱚᱨᱤᱠ ᱥᱚᱢᱟᱡᱽ ᱟᱨ ᱠᱷᱚᱵᱚᱨᱤᱭᱟᱹ ᱠᱚ ᱞᱟᱹᱜᱤᱫ ᱛᱮ ᱡᱷᱤᱡ ᱫᱚᱦᱚ ᱟᱠᱟᱱᱟ᱾ ᱛᱚᱵᱮ 100 ᱡᱚᱱᱟ ᱠᱷᱚᱱ ᱵᱮᱥᱤ ᱵᱟᱝ ᱠᱚ ᱵᱚᱞᱚ ᱦᱚᱪᱚ ᱟᱠᱚᱣᱟ᱾ ᱨᱟᱡᱽᱵᱷᱚᱵᱚᱱ ᱯᱟᱦᱴᱟ ᱠᱷᱚᱱ ᱢᱤᱫ ᱱᱳᱴᱤᱥ ᱨᱮ ᱥᱚᱫᱚᱨ ᱟᱠᱟᱱᱟ᱾ ᱠᱳᱞᱠᱟᱛᱟ ᱨᱮᱭᱟᱜ ᱤᱰᱮᱱ ᱨᱮ ᱯᱳᱭᱞᱳ ᱠᱨᱤᱠᱮᱴ ᱴᱮᱥᱴ ᱨᱮ 32 ᱨᱟᱱ ᱛᱮ ᱵᱷᱟᱨᱚᱛ ᱦᱟᱨᱟᱣ ᱠᱟᱛᱮ ᱫᱚᱠᱷᱤᱱ ᱟᱯᱷᱨᱤᱠᱟ ᱫᱚ ᱵᱟᱨ ᱢᱮᱪ ᱟᱜ ᱴᱮᱥᱴ ᱥᱤᱨᱤᱡᱽ ᱨᱮ 1-0 ᱛᱮ ᱞᱟᱦᱟ ᱟᱠᱟᱱᱟ᱾ ᱛᱮᱦᱮᱧ ᱢᱮᱪ ᱨᱮᱱᱟᱜ ᱛᱮᱥᱟᱨ ᱢᱟᱦᱟ ᱨᱮ ᱫᱚᱠᱷᱤᱱ ᱟᱯᱷᱨᱤᱠᱟ ᱫᱚᱥᱟᱨ ᱤᱱᱤᱝᱥ 153 ᱨᱟᱱ ᱛᱮ ᱢᱩᱪᱟᱹᱫ ᱟᱠᱟᱱᱟᱭ᱾ ᱠᱷᱮᱞᱟ ᱨᱮᱱᱟᱜ ᱥᱠᱳᱨ ᱫᱚᱠᱷᱤᱱ ᱟᱯᱷᱨᱤᱠᱟ ᱫᱚ 159 ᱟᱨ 153, ᱵᱷᱟᱨᱚᱛ ᱫᱚ 189 ᱟᱨ 93᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱨᱤᱱᱤᱡ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱥᱮᱨᱮᱧ ᱟᱨ ᱜᱟᱭᱟᱱ ᱠᱟᱹᱨᱤᱜᱚᱞ ᱦᱚᱨᱤᱢᱳᱦᱚᱱ ᱦᱮᱢᱵᱽᱨᱚᱢ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱥᱟᱱᱛᱟᱲᱤ ᱟᱠᱷᱲᱟ ᱨᱮ ᱱᱮᱣᱛᱟᱭᱮᱫ ᱠᱚᱣᱟ ᱡᱟᱣᱜᱮ ᱟᱵᱚ ᱥᱚᱢᱟᱡᱽ ᱨᱮ ᱧᱩᱛᱩᱢᱟᱱ ᱮᱱᱮᱢ ᱠᱚ ᱫᱚᱦᱚᱭᱮᱫ ᱚᱱᱠᱟᱱ ᱢᱟᱱᱚᱛᱟᱱ ᱠᱚ᱾ ᱛᱮᱦᱮᱧ ᱦᱚᱸ ᱚᱱᱠᱟᱱᱤᱡ ᱜᱮ ᱢᱤᱫ ᱢᱟᱱᱚᱛᱟᱱ ᱜᱚᱢᱠᱮ ᱟᱵᱚᱣᱟᱜ ᱱᱤᱭᱟᱹ ᱟᱠᱷᱲᱟ ᱨᱮ ᱯᱮᱲᱟ ᱞᱮᱠᱟᱛᱮ ᱥᱮᱴᱮᱨ ᱟᱠᱟᱱᱟ᱾ ᱱᱩᱭ ᱜᱚᱢᱠᱮ ᱫᱚ ᱥᱮᱨᱮᱧ ᱡᱚᱜᱚᱛ ᱨᱮ ᱪᱮᱫ ᱞᱮᱠᱟ ᱮᱱᱮᱢ ᱢᱮᱱᱟᱜ ᱛᱟᱭᱟ, ᱚᱱᱠᱟᱜᱮ ᱥᱟᱱᱛᱟᱲᱤ ᱜᱟᱭᱟᱱ ᱡᱚᱜᱚᱛ, ᱟᱥᱚᱠᱟᱭᱛᱮ 90 ᱫᱚᱥᱚᱠ ᱨᱮ ᱡᱟᱦᱟᱸ ᱠᱚ ᱜᱟᱭᱟᱱ ᱫᱚ ᱦᱩᱞᱟᱹ ᱪᱚᱢᱠᱟᱣ ᱮ ᱥᱤᱨᱡᱟᱹᱣ ᱞᱮᱫ, ᱦᱚᱲ ᱢᱚᱦᱚᱞ ᱨᱮ ᱟᱹᱰᱤ ᱟᱸᱴ ᱦᱚᱲ ᱠᱚ ᱠᱩᱥᱤᱭᱟᱜ ᱠᱟᱱ ᱛᱟᱦᱮᱸᱫ, ᱚᱱᱟ ᱠᱚ ᱜᱟᱭᱟᱱ ᱥᱟᱞᱟᱜ ᱡᱚᱯᱲᱟᱣ ᱮ ᱛᱟᱦᱮᱸ ᱠᱟᱱᱟ᱾ ᱟᱨ ᱱᱤᱛ ᱦᱚᱸ ᱥᱮᱨᱮᱧ ᱥᱟᱞᱟᱜ ᱟᱨ ᱜᱟᱭᱟᱱ ᱥᱟᱞᱟᱜ ᱡᱟᱣᱜᱮ ᱡᱚᱯᱲᱟᱣ ᱢᱮᱱᱟᱜ ᱟᱠᱟᱫᱮᱭᱟ᱾ ᱚᱱᱠᱟᱱᱤᱡ ᱜᱮ ᱢᱤᱫ ᱯᱮᱲᱟ, ᱢᱟᱱᱚᱛᱟᱱ ᱦᱚᱨᱤᱢᱳᱦᱚᱱ ᱦᱮᱢᱵᱽᱨᱚᱢ ᱜᱚᱢᱠᱮ᱾ ᱦᱮᱢᱵᱽᱨᱚᱢ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ ᱜᱮ᱾ ᱥᱟᱶᱛᱟ ᱥᱚᱸᱜᱷᱟᱨᱮ ᱦᱮᱸᱫᱮ ᱠᱩᱞ, ᱥᱟᱹᱜᱩᱱ ᱠᱩᱱᱟᱹᱢᱤ, ᱜᱤᱫᱤ ᱢᱮᱞᱮ ᱢᱮᱞᱮ, ᱠᱚᱭᱮᱞ ᱦᱟᱞᱮ ᱰᱟᱞᱮ, ᱜᱚᱞᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ, ᱱᱚᱜᱼᱚ ᱱᱚᱣᱟ ᱠᱚ ᱜᱟᱭᱟᱱ ᱨᱮᱱᱟᱜ ᱠᱟᱛᱷᱟ ᱧᱩᱢ ᱞᱮᱠᱷᱟᱱ ᱜᱮ, ᱱᱤᱭᱟᱹ ᱠᱚ ᱜᱟᱭᱟᱱ ᱨᱮ ᱟᱢᱟᱜ ᱠᱟᱹᱢᱤ ᱠᱟᱨᱫᱷᱟᱹᱱᱤ ᱨᱮᱱᱟᱜ ᱠᱟᱛᱷᱟ ᱫᱤᱥᱟᱹ ᱜᱚᱫᱚᱜᱼᱟ᱾ ᱟᱹᱰᱤ ᱟᱭᱢᱟ ᱚᱯᱮᱨᱟ ᱠᱚ ᱥᱟᱞᱟᱜ ᱮᱢ ᱡᱚᱯᱲᱟᱣ ᱮᱢ ᱛᱟᱦᱮᱸ ᱠᱟᱱᱟ, ᱱᱤᱛ ᱦᱚᱸ ᱢᱮᱱᱟᱜ ᱟᱠᱟᱫ ᱢᱮᱜᱮᱭᱟ᱾ ᱟᱫᱚ ᱟᱢᱟᱜ ᱥᱮᱨᱮᱧ ᱡᱚᱜᱚᱛ ᱨᱮᱱᱟᱜ ᱡᱟᱦᱟᱸ ᱠᱟᱹᱢᱤ ᱠᱚ ᱛᱟᱢ ᱟᱨ ᱜᱟᱭᱟᱱ ᱥᱟᱞᱟᱜ ᱡᱟᱦᱟᱸ ᱟᱢᱟᱜ ᱡᱚᱯᱲᱟᱣ ᱠᱟᱛᱷᱟ ᱠᱚ ᱛᱟᱢ, ᱤᱱᱟᱹ ᱠᱚ ᱵᱟᱵᱚᱫ ᱛᱮᱜᱮ ᱞᱟᱝ ᱜᱟᱞᱢᱟᱨᱟᱣᱟ᱾ ᱟᱪᱪᱷᱟ, ᱮᱛᱚᱦᱚᱵ ᱨᱮ ᱞᱟᱹᱭ ᱢᱮᱥᱮ, ᱟᱢᱟᱜ ᱱᱚᱜᱼᱚ ᱱᱚᱣᱟ ᱡᱟᱦᱟᱸ ᱛᱟᱱᱟᱲᱟᱢ, ᱱᱤᱭᱟᱹ ᱫᱚ ᱚᱠᱟ ᱠᱷᱚᱱ ᱮᱦᱚᱵ ᱞᱮᱱᱟ? ᱢᱮᱱᱫᱚ, ᱥᱮᱨᱮᱧ ᱠᱷᱚᱱᱮᱢ ᱮᱦᱚᱵ ᱠᱮᱫᱟ ᱥᱮ ᱜᱟᱭᱟᱱ ᱠᱷᱚᱱ? ᱥᱮᱨᱮᱧ ᱠᱷᱚᱱ ᱦᱚᱸ ᱟᱨ ᱜᱟᱭᱟᱱ ᱠᱷᱚᱱ ᱦᱚᱸ, ᱵᱟᱱᱟᱨ ᱜᱮ ᱠᱟᱹᱡ ᱛᱟᱞᱟᱝ ᱞᱟᱜᱟ ᱞᱟᱹᱜᱤ ᱫᱷᱟᱨᱟ ᱠᱷᱚᱱ ᱜᱮ ᱮᱦᱚᱵ ᱦᱩᱭ ᱟᱠᱟᱱᱟ᱾ ᱟᱪᱪᱷᱟ᱾ ᱥᱮᱨᱮᱧ ᱫᱚ ᱯᱟᱹᱦᱤᱞ ᱫᱚ ᱪᱮᱫ ᱞᱮᱠᱟ, ᱚᱱᱟ ᱫᱚ ᱥᱟᱶᱛᱟ ᱟᱠᱷᱲᱟ ᱠᱚᱨᱮ ᱜᱤᱧ ᱥᱮᱨᱮᱧ ᱵᱟᱲᱟᱭ ᱛᱟᱦᱮᱸᱫ᱾ ᱟᱪᱪᱷᱟ᱾ ᱛᱮᱦᱮᱧ ᱱᱚᱣᱟ ᱥᱟᱶᱛᱟ ᱨᱮᱱᱟᱜ ᱠᱟᱹᱢᱤ ᱦᱚᱨᱟ ᱚᱸᱰᱮ ᱦᱩᱭᱩᱜᱼᱟ, ᱫᱮᱞᱟ ᱦᱳ ᱨᱮ ᱢᱚᱱ, ᱪᱚᱞᱚ ᱚᱸᱰᱮ ᱥᱮᱨᱮᱧ ᱛᱟᱵᱚᱱ ᱢᱮ᱾ ᱟᱪᱪᱷᱟ᱾ ᱪᱚᱞᱚ ᱦᱟᱸᱰᱮ ᱱᱚᱣᱟ ᱜᱟᱞᱚᱪ ᱟᱠᱷᱲᱟ ᱦᱩᱭᱩᱜᱼᱟ, ᱪᱚᱞᱚ ᱥᱮᱨᱮᱧ ᱛᱮ ᱮᱦᱚᱵ ᱛᱟᱵᱚᱱ ᱢᱮ᱾ ᱟᱪᱪᱷᱟ᱾ ᱛᱚ ᱥᱮᱨᱮᱧ ᱨᱮᱱᱟᱜ ᱮᱛᱚᱦᱚᱵ ᱫᱚ ᱱᱚᱜᱼᱚ ᱱᱚᱝᱠᱟ᱾ ᱛᱚ ᱵᱟᱹᱲᱛᱤ ᱠᱟᱭ ᱛᱮᱫᱚ ᱥᱟᱶᱛᱟ ᱟᱠᱷᱲᱟ ᱨᱮ ᱥᱟᱶᱛᱟ ᱥᱮᱨᱮᱧ ᱞᱮᱠᱟ ᱛᱮᱜᱮ ᱮᱛᱚᱦᱚᱵ ᱫᱚ᱾ ᱟᱪᱪᱷᱟ᱾ ᱤᱱᱟᱹ ᱛᱟᱭᱚᱢ ᱨᱮ ᱡᱟᱦᱟᱸ 90 ᱫᱚᱥᱚᱠ ᱥᱮᱴᱮᱨ ᱮᱱᱟ, ᱚᱱᱮ ᱚᱸᱰᱮ ᱜᱮ ᱡᱟᱛᱨᱟ ᱨᱮᱱᱟᱜ ᱢᱤᱫᱴᱟᱝ ᱩᱭᱦᱟᱹᱨ ᱦᱮᱡ ᱮᱱᱟ᱾ ᱠᱚᱲᱟ ᱠᱚ ᱱᱚᱝᱠᱟ ᱡᱚᱴᱟᱣ ᱡᱟᱣᱨᱟ ᱦᱩᱭᱮᱱᱟ᱾ ᱛᱚ ᱡᱟᱛᱨᱟᱭᱟᱵᱚᱱ᱾ ᱟᱫᱚ ᱩᱱ ᱥᱚᱢᱚᱭ ᱞᱚᱠᱠᱷᱚᱱ ᱢᱩᱨᱢᱩᱭ ᱛᱟᱦᱮᱸ ᱠᱟᱱᱟ, ᱩᱱᱠᱤᱱ ᱢᱤᱫᱴᱟᱝ ᱵᱳᱭ ᱠᱤᱱ ᱚᱞ ᱞᱮᱜᱼᱟ, ᱥᱟᱶᱛᱟ ᱥᱚᱸᱜᱷᱟᱨᱮ ᱦᱮᱸᱫᱮ ᱠᱩᱞ᱾ ᱟᱫᱚ ᱚᱱᱟ ᱟᱡ ᱦᱚᱲ ᱵᱟᱭ ᱧᱟᱢᱮᱫ ᱠᱚᱣᱟ᱾ ᱟᱫᱚ ᱟᱞᱮ ᱚᱸᱰᱮ ᱵᱤᱥᱩᱫᱷᱱᱚᱜᱚᱨ ᱠᱷᱚᱱ ᱛᱤᱱᱟᱹᱜ ᱜᱟᱱ ᱠᱚᱲᱟ, ᱢᱚᱬᱮ ᱦᱚᱲ ᱠᱚᱲᱟ ᱞᱮ ᱛᱟᱦᱮᱸ ᱠᱟᱱᱟ᱾ ᱠᱚᱞᱞᱟᱱᱤ ᱨᱮ᱾ ᱠᱚᱞᱞᱟᱱᱤ ᱠᱷᱚᱱᱟᱜ᱾ ᱟᱫᱚ ᱟᱞᱮ ᱚᱸᱰᱮ ᱫᱚ ᱵᱤᱥᱥᱚᱠᱚᱨᱢᱟ ᱯᱩᱡᱟᱹ ᱨᱮ ᱯᱨᱚᱛᱤ ᱵᱚᱪᱷᱚᱨ ᱜᱮ ᱚᱱᱟ 17 ᱛᱟᱹᱨᱤᱠᱷ ᱫᱚ ᱟᱹᱰᱤ ᱧᱩᱛᱩᱢᱟᱱ ᱢᱟᱦᱟ ᱛᱟᱦᱮᱸ ᱠᱟᱱᱟ᱾ ᱟᱫᱚ ᱚᱸᱰᱮ ᱫᱚ ᱡᱟᱛᱨᱟ ᱜᱮ ᱩᱫᱩᱜ ᱦᱩᱭᱩᱜ ᱛᱟᱦᱮᱸᱫ᱾ ᱟᱪᱪᱷᱟ᱾ ᱞᱚᱠᱠᱷᱚᱱ ᱢᱩᱨᱢᱩ ᱞᱮ ᱟᱹᱜᱩ ᱠᱮᱫᱮᱭᱟ, ᱛᱟᱦᱞᱮ ᱱᱚᱸᱰᱮ ᱵᱚ ᱨᱤᱦᱟᱨᱥᱟᱞᱟ᱾ ᱛᱚ ᱯᱩᱭᱞᱩ 17 ᱥᱮᱯᱴᱮᱢᱵᱚᱨ ᱚᱱᱟ 90 ᱫᱚᱥᱚᱠ ᱨᱮ ᱚᱸᱰᱮ ᱜᱮ ᱯᱩᱭᱞᱩ ᱥᱟᱶᱛᱟ ᱥᱚᱸᱜᱷᱟᱨᱮ ᱦᱮᱸᱫᱮ ᱠᱩᱞ ᱞᱮ ᱮᱦᱚᱵ ᱞᱮᱜᱼᱟ᱾ ᱥᱟᱞ ᱠᱚ ᱫᱤᱥᱟᱹ ᱢᱮᱱᱟᱜ ᱛᱟᱢᱟ? ᱥᱟᱞ ᱠᱚ ᱚᱱᱠᱟ ᱫᱚ ᱦᱩᱭᱩᱜ ᱠᱟᱱᱟ ᱯᱨᱟᱭ ᱡᱟᱹᱱᱤᱡ ᱠᱷᱟᱱ 93 ᱱᱮᱜᱼᱮ ᱱᱤᱝᱠᱟᱹ᱾ ᱟᱪᱪᱷᱟ᱾ ᱜᱟᱱ ᱜᱮ ᱦᱩᱭᱩᱜᱼᱟ᱾ ᱩᱱ ᱫᱚ ᱥᱤᱫᱩ ᱠᱟᱹᱱᱦᱩ ᱚᱯᱮᱨᱟ? ᱦᱮᱸ, ᱩᱱ ᱫᱚ ᱥᱤᱫᱩ ᱠᱟᱹᱱᱦᱩ ᱚᱯᱮᱨᱟ ᱫᱚ ᱚᱸᱰᱮ ᱠᱷᱚᱱ ᱜᱮᱞᱮ ᱮᱦᱚᱵ ᱠᱮᱜᱼᱟ ᱥᱤᱫᱩ ᱠᱟᱹᱱᱦᱩ ᱚᱯᱮᱨᱟ ᱫᱚ᱾ ᱟᱪᱪᱷᱟ᱾ ᱥᱤᱫᱩ ᱠᱟᱹᱱᱦᱩ ᱧᱩᱛᱩᱢ ᱛᱮ ᱥᱤᱫᱩ ᱠᱟᱹᱱᱦᱩ ᱚᱯᱮᱨᱟ ᱮᱛᱚᱦᱚᱵ ᱦᱩᱭ ᱥᱤᱫᱩ ᱠᱟᱹᱱᱦᱩ ᱮᱛᱷᱞᱮᱴᱤᱠ ᱠᱞᱟᱵᱽ ᱡᱟᱹᱱᱤᱡ ᱛᱟᱦᱮᱸ ᱠᱟᱱᱟ᱾ ᱦᱳᱭ, ᱥᱤᱫᱩ ᱠᱟᱹᱱᱦᱩ ᱮᱛᱷᱞᱮᱴᱤᱠ ᱛᱟᱦᱮᱸ ᱠᱟᱱᱟ, ᱚᱱᱟ ᱫᱚ ᱚᱱᱟ ᱨᱮᱱᱟᱜ ᱣᱤᱝᱥ ᱞᱮ ᱡᱩᱛ ᱠᱮᱜᱼᱟ ᱞᱮ᱾ ᱟᱪᱪᱷᱟ᱾ ᱡᱮᱦᱮᱛᱩ ᱨᱮᱡᱤᱥᱴᱨᱮᱥᱚᱱ ᱱᱟᱢᱵᱟᱨ ᱢᱤᱫᱴᱮᱱ ᱛᱟᱦᱮᱸ ᱞᱮᱱᱠᱷᱟᱱ ᱟᱹᱰᱤ ᱱᱟᱯᱟᱭ ᱠᱚᱜᱼᱟ᱾ ᱟᱫᱚ ᱥᱤᱫᱩ ᱠᱟᱹᱱᱦᱩ ᱮᱛᱷᱞᱮᱴᱤᱠ ᱠᱞᱟᱵᱽ ᱫᱚ ᱩᱱ ᱨᱮᱜᱮ ᱨᱮᱡᱤᱥᱴᱨᱮᱥᱚᱱ ᱛᱟᱦᱮᱸ ᱠᱟᱱ ᱛᱟᱦᱮᱸᱫ᱾ ᱟᱫᱚ ᱚᱱᱟ ᱠᱷᱟᱹᱛᱤᱨ ᱞᱮ ᱪᱤᱠᱟᱹ ᱠᱮᱜᱼᱟ, ᱣᱤᱝᱥ ᱠᱮᱜᱼᱟ ᱞᱮ ᱚᱱᱟ ᱫᱚ᱾ ᱚᱱᱮ ᱩᱱ ᱚᱠᱛᱚ ᱧᱮᱞ ᱞᱮᱱᱟ ᱡᱮ ᱟᱢ ᱥᱟᱶᱛᱮ ᱟᱯᱮ ᱠᱚ ᱡᱟᱦᱟᱸᱭ ᱠᱚᱯᱮ ᱛᱟᱦᱮᱸ ᱠᱟᱱ, ᱞᱚᱠᱠᱷᱚᱱ ᱢᱩᱨᱢᱩ ᱮᱢᱟᱱ ᱠᱚ, ᱟᱯᱮ ᱢᱤᱫᱴᱮᱱ ᱚᱰᱤᱭᱳ ᱟᱠᱟᱨ ᱛᱮ ᱢᱟᱲᱟᱝ ᱫᱚ ᱱᱤᱭᱟᱹ ᱜᱟᱭᱟᱱ ᱯᱮ ᱥᱚᱫᱚᱨ ᱠᱮᱫᱟ᱾ ᱦᱮᱸ, ᱦᱮᱸ᱾ ᱫᱤᱥᱚᱢ ᱦᱚᱲ ᱞᱟᱦᱟᱛᱮ ᱚᱰᱤᱭᱳ ᱠᱮᱥᱮᱴ ᱛᱟᱞᱟᱛᱮ ᱱᱤᱭᱟᱹ ᱜᱟᱭᱟᱱ ᱠᱚ ᱟᱸᱡᱚᱢ ᱠᱮᱫᱟ᱾ ᱟᱫᱚ ᱱᱚᱜᱼᱚ ᱱᱚᱣᱟ ᱦᱩᱫᱤᱥ ᱫᱚ ᱪᱮᱫ ᱞᱮᱠᱟᱛᱮ ᱦᱮᱡ ᱟᱫ ᱯᱮ ᱛᱟᱦᱮᱸᱫ? ᱱᱚᱣᱟ ᱦᱩᱫᱤᱥ ᱫᱚ ᱱᱟᱦᱟᱜ ᱟᱞᱮ ᱥᱟᱶᱛᱟ ᱥᱚᱸᱜᱷᱟᱨᱮ ᱦᱮᱸᱫᱮ ᱠᱩᱞ ᱫᱚ ᱢᱟᱲᱟᱝ ᱫᱚ ᱵᱟᱞᱮ ᱚᱰᱤᱭᱳ ᱟᱠᱟᱫᱼᱟ᱾ ᱦᱮᱸ, ᱞᱚᱠᱠᱷᱚᱱ ᱢᱩᱨᱢᱩᱭ ᱫᱤᱥᱟᱹ ᱠᱮᱜᱼᱟ ᱡᱮ ᱠᱟᱛᱷᱟ ᱥᱟᱹᱜᱩᱱ ᱠᱩᱱᱟᱹᱢᱤᱧ ᱚᱰᱤᱭᱳᱭᱟ᱾ ᱟᱪᱪᱷᱟ᱾ ᱛᱚ ᱩᱱᱤ ᱚᱰᱤᱭᱳ ᱠᱟᱛᱮ ᱚᱱᱟ ᱠᱷᱩᱵ ᱵᱷᱟᱹᱜᱤ ᱪᱟᱹᱞᱩᱭᱮᱱᱟ᱾ ᱟᱪᱪᱷᱟ᱾ ᱚᱱᱟ ᱠᱷᱩᱵ ᱵᱷᱟᱹᱜᱤ ᱪᱟᱹᱞᱩᱭᱮᱱᱟ, ᱟᱹᱰᱤ ᱡᱳᱨ ᱦᱚᱲ ᱠᱚ ᱟᱸᱡᱚᱢ ᱠᱮᱜᱼᱟ ᱥᱟᱹᱜᱩᱱ ᱠᱩᱱᱟᱹᱢᱤ᱾ ᱢᱟᱱᱮ ᱟᱥᱚᱞ ᱢᱩᱞ ᱥᱴᱳᱨᱤ ᱛᱮᱫ ᱜᱮ ᱚᱱᱟ ᱚᱰᱤᱭᱳ ᱨᱮ ᱛᱟᱦᱮᱸ ᱠᱟᱱ ᱛᱟᱦᱮᱸᱫ᱾ ᱢᱟᱱᱮ ᱯᱩᱨᱟᱹ ᱠᱟᱹᱦᱱᱤ ᱫᱚ ᱵᱟᱝ, ᱚᱱᱟ ᱨᱮᱱᱟᱜ ᱢᱤᱫᱴᱮᱱ ᱡᱤᱥᱴ ᱚᱱᱟ ᱨᱮᱱᱟᱜ ᱢᱤᱫᱴᱮᱱ ᱡᱤᱥᱴ ᱛᱮᱫ ᱛᱟᱦᱮᱸ ᱠᱟᱱᱟ᱾ ᱟᱪᱪᱷᱟ᱾ ᱟᱫᱚ ᱚᱱᱟ ᱡᱚᱠᱷᱚᱱ ᱜᱮ ᱵᱷᱟᱹᱜᱤ ᱪᱟᱹᱞᱩᱭᱮᱱᱟ, ᱟᱫᱚ ᱤᱱᱟᱹ ᱛᱟᱭᱚᱢ ᱱᱟᱦᱟᱜ ᱟᱞᱮ ᱥᱟᱶᱛᱟ ᱥᱚᱸᱜᱷᱟ ᱫᱚᱞᱮ ᱠᱚᱨᱟᱣ ᱞᱮᱫ ᱛᱟᱦᱮᱸᱫ᱾ ᱟᱪᱪᱷᱟ᱾ ᱞᱟᱦᱟ ᱛᱮ ᱠᱤᱱᱛᱩ ᱥᱟᱹᱜᱩᱱ ᱠᱩᱱᱟᱹᱢᱤ ᱜᱮ ᱠᱚᱨᱟᱣ ᱦᱩᱭ ᱞᱮᱱ ᱛᱟᱦᱮᱸᱫ᱾ ᱟᱪᱪᱷᱟ, ᱟᱪᱪᱷᱟ᱾ ᱮᱱᱠᱷᱟᱱ ᱚᱰᱤᱭᱳ ᱟᱠᱟᱨ ᱛᱮ ᱱᱚᱣᱟ ᱞᱟᱦᱟᱛᱮ ᱥᱚᱫᱚᱨ ᱥᱟᱢᱟᱝ ᱦᱩᱭᱩᱜᱼᱟ, ᱱᱚᱜᱼᱚ ᱱᱚᱣᱟ ᱠᱚᱱᱥᱮᱯᱴ ᱫᱚ ᱟᱯᱮ ᱦᱳᱭ, ᱟᱞᱮ ᱜᱮ ᱯᱳᱭᱞᱳ ᱞᱮ ᱟᱹᱜᱩ ᱠᱮᱜᱼᱟ᱾ ᱡᱮ ᱞᱚᱠᱷᱚᱱ ᱢᱩᱨᱢᱩ ᱵᱚᱦᱚᱜ ᱨᱮ ᱦᱮᱡ ᱮᱱᱟ ᱡᱮ ᱱᱚᱝᱠᱟ ᱚᱰᱤᱭᱳ ᱟᱠᱟᱨ ᱛᱮ ᱠᱚᱨᱟᱣ ᱞᱮᱠᱷᱟᱱ ᱛᱟᱦᱞᱮ ᱢᱤᱫᱴᱟᱝ ᱯᱨᱚᱪᱟᱨ ᱦᱚᱸ ᱵᱟᱹᱲᱛᱤ ᱦᱩᱭᱩᱜᱼᱟ, ᱟᱵᱚ ᱦᱚᱭᱛᱳ ᱠᱚᱞ ᱦᱚᱸᱵᱚᱱ ᱧᱟᱢᱟ᱾ ᱴᱷᱤᱠ, ᱴᱷᱤᱠ᱾ ᱱᱚᱜᱼᱚ ᱱᱚᱝᱠᱟᱱᱟᱜ ᱢᱤᱫᱴᱟᱝ ᱩᱭᱦᱟᱹᱨ ᱠᱟᱛᱮ ᱱᱚᱣᱟ ᱫᱚ ᱡᱤᱱᱤᱥ ᱠᱚᱨᱟᱣ ᱟᱫᱚ ᱤᱱᱟᱹ ᱟᱸᱡᱚᱢ ᱠᱟᱛᱮ ᱢᱤᱫᱴᱮᱱ ᱫᱤᱥᱚᱢ ᱦᱚᱲᱟᱜ ᱢᱤᱫᱴᱮᱱ ᱧᱮᱞ ᱡᱚᱝ ᱨᱮᱱᱟᱜ ᱢᱤᱫᱴᱮᱱ ᱛᱮᱛᱟᱝ ᱦᱚᱸ ᱛᱮᱛᱟᱝ ᱦᱚᱸ, ᱦᱳᱭ᱾ ᱟᱪᱪᱷᱟ᱾ ᱟᱫᱚ ᱤᱱᱟᱹ ᱛᱟᱭᱚᱢ ᱟᱨ ᱚᱠᱟ ᱠᱚ ᱜᱟᱭᱟᱱ ᱠᱚ ᱵᱟᱹᱭ ᱵᱟᱹᱭ ᱛᱮ ᱞᱟᱦᱟ ᱤᱫᱤᱭᱮᱱᱟ? ᱤᱱᱟᱹ ᱛᱟᱭᱚᱢ ᱯᱩᱭᱞᱩ ᱫᱚ ᱱᱟᱦᱟᱜ ᱛᱟᱦᱞᱮ ᱥᱟᱶᱛᱟ ᱥᱚᱝᱜᱷᱟ ᱨᱮ ᱦᱮᱸᱫᱮ ᱠᱩᱞ ᱠᱚᱨᱟᱣ ᱞᱮᱜᱼᱟ, ᱤᱱᱟᱹ ᱯᱚᱨᱮ ᱥᱟᱹᱜᱩᱱ ᱠᱩᱱᱟᱹᱢᱤ ᱦᱮᱡ ᱮᱱᱟ, ᱤᱱᱟᱹ ᱛᱟᱭᱚᱢ ᱦᱮᱡ ᱮᱱᱟ ᱜᱤᱫᱤ ᱢᱮᱞ ᱢᱮᱞᱮ ᱠᱚᱭ ᱦᱟᱞᱮ ᱰᱟᱞᱮ᱾ ᱟᱨ ᱤᱱᱟᱹ ᱯᱚᱨᱮ ᱞᱚᱠᱷᱚᱱ ᱢᱩᱨᱢᱩ ᱜᱚᱢᱠᱮ ᱛᱤᱠᱤᱱ ᱫᱚ ᱱᱟᱦᱟᱜ ᱩᱱᱠᱤᱱ ᱟᱨᱦᱚᱸ ᱢᱤᱫᱴᱟᱝ ᱚᱯᱮᱨᱟ ᱨᱮᱠᱤᱱ ᱪᱟᱞᱟᱣᱮᱱᱟ᱾ ᱤᱱᱟᱹ ᱯᱚᱨᱮ ᱟᱞᱮ ᱞᱮ ᱠᱚᱨᱟᱣ ᱠᱮᱜᱼᱟ ᱚᱠᱚᱭ ᱫᱚ ᱤᱧᱤᱡ ᱪᱷᱟᱛᱟ ᱫᱟᱨᱮ᱾ ᱚᱱᱚᱞᱤᱭᱟᱹ ᱫᱚ ᱦᱩᱭᱩᱜ ᱠᱟᱱᱟ ᱫᱟᱫᱟ ᱪᱚᱱᱫᱨᱚ ᱢᱳᱦᱚᱱ ᱥᱚᱨᱮᱱ, ᱵᱚᱸᱜᱟ ᱛᱟᱞᱟᱭᱮᱱᱟ᱾ ᱤᱱᱟᱹ ᱯᱚᱨᱮ ᱛᱟᱦᱮᱸ ᱠᱟᱱ ᱜᱚᱞᱢᱟ ᱥᱟᱹᱲ ᱥᱟᱹᱲ ᱜᱟᱢᱪᱷᱟ ᱫᱟᱜᱟᱨ ᱫᱟᱜᱟᱨ, ᱱᱚᱜᱼᱚ ᱱᱟ ᱠᱚᱞᱮ ᱠᱚᱨᱟᱣ ᱤᱫᱤ ᱠᱮᱜᱼᱟ᱾ ᱦᱮᱸ, ᱱᱤᱭᱟᱹ ᱜᱟᱭᱟᱱ ᱡᱟᱦᱟᱸ ᱠᱚᱢ ᱞᱟᱹᱭ ᱠᱮᱫ, ᱱᱤᱭᱟᱹ ᱠᱚᱨᱮ ᱫᱚ ᱟᱢ ᱫᱚ ᱚᱵᱷᱤᱱᱚᱭ ᱦᱚᱸᱢ ᱚᱵᱷᱤᱱᱚᱭᱮᱫ ᱛᱟᱦᱮᱸᱫ? ᱦᱚᱸ, ᱚᱵᱷᱤᱱᱚᱭ ᱟᱨ ᱩᱫᱩᱜ ᱫᱤᱥᱟᱹ ᱨᱮᱦᱚᱸᱢ ᱛᱟᱦᱮᱱ ᱠᱟᱱ ᱩᱫᱩᱜ ᱫᱤᱥᱟᱹ ᱨᱮᱦᱚᱸᱧ ᱛᱟᱦᱮᱸ ᱠᱟᱱ ᱛᱟᱦᱮᱸᱫ, ᱦᱚᱸ᱾ ᱟᱪᱪᱷᱟ, ᱟᱢ ᱩᱫᱩᱜ ᱫᱤᱥᱟᱹ ᱠᱟᱹᱢᱤ ᱛᱤᱱᱨᱮᱢ ᱮᱦᱚᱵ ᱠᱮᱫᱟ, ᱟᱢᱟᱜ ᱦᱩᱫᱤᱥ ᱫᱚ ᱪᱮᱫ ᱞᱮᱠᱟ ᱛᱟᱦᱮᱸ ᱠᱟᱱᱟ, ᱡᱮ ᱪᱮᱫ ᱞᱮᱠᱟ ᱟᱢᱟᱜ ᱰᱤᱨᱮᱠᱥᱚᱱ ᱯᱟᱦᱴᱟ ᱨᱮ ᱡᱚᱠᱷᱚᱱ ᱠᱟᱹᱢᱤ ᱠᱟᱱ ᱛᱟᱦᱮᱱᱟᱢ, ᱪᱮᱫ ᱞᱮᱠᱟᱱᱟᱜ ᱩᱭᱦᱟᱹᱨ ᱠᱟᱛᱮ ᱟᱢ ᱰᱤᱨᱮᱠᱥᱚᱱ ᱠᱚᱢ ᱮᱢᱮᱫ ᱛᱟᱦᱮᱸᱫ? ᱟᱪᱪᱷᱟ, ᱩᱫᱩᱜ ᱫᱤᱥᱟᱹ ᱤᱫᱤ ᱠᱟᱛᱮ ᱫᱚ ᱱᱟᱦᱟᱜ ᱡᱮ ᱥᱟᱹᱨᱤ ᱠᱟᱛᱷᱟ ᱞᱟᱹᱭ ᱫᱚ ᱱᱚᱣᱟ ᱠᱟᱱᱟ ᱡᱮ ᱤᱧ ᱡᱮ ᱱᱚᱣᱟ ᱢᱤᱫᱴᱟᱝ ᱡᱤᱱᱤᱥ ᱱᱚᱝᱠᱟᱧ ᱩᱭᱦᱟᱹᱨ ᱠᱮᱜᱼᱟ ᱡᱮ ᱱᱚᱜᱼᱚ ᱱᱟ ᱡᱤᱱᱤᱥ ᱠᱚᱫᱚ ᱱᱚᱜᱼᱚ ᱱᱚᱝᱠᱟ ᱠᱚᱨᱟᱣ ᱞᱮᱠᱷᱟᱱ, ᱱᱚᱝᱠᱟ ᱠᱚᱨᱟᱣ ᱞᱮᱠᱷᱟᱱ ᱡᱟᱹᱱᱤᱡ ᱟᱹᱰᱤ ᱱᱟᱯᱟᱭᱚᱜᱼᱟ᱾ ᱟᱪᱪᱷᱟ᱾ ᱱᱚᱜᱼᱚ ᱱᱚᱝᱠᱟᱧ ᱩᱭᱦᱟᱹᱨ ᱠᱮᱜᱼᱟ᱾ ᱟᱫᱚ ᱡᱮᱦᱳᱠ, ᱟᱫᱚ ᱚᱱᱟ ᱤᱧᱟᱹᱜ ᱡᱚᱠᱷᱚᱱ ᱜᱮ ᱱᱩᱠᱩ ᱠᱚᱲᱟ ᱠᱚᱠᱚ ᱠᱩᱥᱤᱭᱟᱜ ᱛᱤᱧᱟ, ᱛᱟᱦᱞᱮ ᱟᱢ ᱜᱮ ᱩᱫᱩᱜ ᱫᱤᱥᱟᱹ ᱫᱚ ᱮᱢ ᱛᱟᱵᱚᱱ ᱢᱮ᱾ ᱟᱪᱪᱷᱟ᱾ ᱟᱫᱚ ᱚᱱᱠᱟ ᱞᱮᱠᱟᱛᱮ ᱡᱮᱦᱳᱠ, ᱛᱟᱯᱚᱨᱮ ᱱᱚᱜᱼᱚᱭ ᱡᱮᱢᱚᱱ ᱡᱟᱛᱨᱟ ᱛᱟᱞᱟᱨᱮ ᱢᱤᱫᱴᱟᱝ ᱢᱤᱭᱩᱡᱤᱠ ᱥᱟᱢᱵᱟᱣ ᱦᱩᱭᱩᱜᱼᱟ᱾ ᱪᱮᱫ ᱞᱮᱠᱟ? ᱫᱷᱚᱨᱚ ᱤᱧ ᱚᱠᱟ ᱩᱭᱦᱟᱹᱨ ᱛᱮ ᱤᱧ ᱦᱟᱸᱜ ᱩᱫᱩᱜ ᱫᱤᱥᱟᱹᱧ ᱮᱢᱟ ᱠᱚ ᱛᱟᱦᱮᱸᱫ᱾ ᱤᱧ ᱫᱚ ᱩᱫᱩᱜ ᱫᱤᱥᱟᱹ ᱱᱚᱣᱟᱧ ᱮᱢᱟ ᱠᱚ ᱛᱟᱦᱮᱸᱫ ᱡᱮ ᱱᱤᱛᱚᱜ ᱱᱚᱜᱼᱚ ᱱᱚᱣᱟ ᱚᱠᱛᱚ, ᱱᱚᱣᱟ ᱢᱩᱦᱩᱨᱛᱚ, ᱤᱧᱟᱹᱜ ᱵᱷᱟᱹᱵᱤᱛ ᱥᱟᱞᱟᱜ, ᱤᱧᱟᱹᱜ ᱵᱷᱟᱵᱽᱱᱟ ᱥᱟᱞᱟᱜ ᱤᱧᱟᱹᱜ ᱨᱚᱲ ᱟᱲᱟᱝ ᱪᱮᱫ ᱦᱩᱭ ᱫᱟᱲᱮᱭᱟᱜ ᱛᱤᱧᱟ? ᱱᱚᱜᱼᱚ ᱱᱟ ᱢᱤᱫᱴᱟᱝ ᱠᱟᱛᱷᱟ ᱠᱟᱱᱟ᱾ ᱟᱫᱚ ᱤᱧ ᱫᱚ ᱴᱷᱤᱠ ᱚᱱᱮ ᱚᱱᱠᱟ ᱩᱭᱦᱟᱹᱨ ᱠᱟᱛᱮ ᱜᱮ ᱮᱱᱟᱝ ᱤᱧ ᱠᱚᱨᱟᱣ ᱦᱚᱪᱚ ᱠᱚ ᱛᱟᱦᱮᱸᱫ᱾ ᱟᱨ ᱚᱱᱟ ᱠᱤᱱᱛᱩ ᱦᱚᱲ ᱠᱚ ᱨᱤᱥᱤᱵᱷ ᱞᱮᱫ ᱛᱟᱦᱮᱸᱫ᱾ ᱚᱱᱮ ᱡᱮ ᱥᱤᱝᱨᱟᱹᱭ ᱥᱚᱨᱮᱱ ᱥᱟᱞᱟᱜ ᱱᱚᱣᱟ ᱠᱚ ᱠᱟᱹᱡ ᱪᱟᱞᱟᱝ ᱜᱟᱞᱢᱟᱨᱟᱣ ᱠᱟᱛᱮ ᱱᱚᱣᱟ ᱠᱚᱞᱮ ᱴᱷᱤᱠ ᱞᱮᱫ ᱛᱟᱦᱮᱸᱫ᱾ ᱛᱚᱵᱮ ᱩᱱᱠᱤᱱᱟᱜ ᱦᱚᱸ ᱚᱱᱟ ᱤᱫᱤ ᱠᱟᱛᱮ ᱵᱷᱟᱹᱜᱤ ᱴᱮᱞᱮᱱᱴ ᱛᱟᱹᱠᱤᱱ᱾ ᱴᱷᱤᱠ, ᱴᱷᱤᱠ᱾ ᱟᱫᱚ ᱤᱧᱟᱹᱜ ᱵᱚᱦᱚᱜ ᱠᱷᱚᱱ ᱜᱮ ᱩᱭᱦᱟᱹᱨ ᱠᱟᱛᱮᱧ ᱢᱮᱱᱟ, ᱱᱚᱣᱟ ᱱᱚᱝᱠᱟ ᱠᱚᱨᱟᱣ ᱞᱮᱠᱷᱟᱱ ᱡᱟᱹᱱᱤᱡ ᱵᱷᱟᱹᱜᱤᱜᱼᱟ᱾ ᱟᱪᱪᱷᱟ᱾ ᱦᱮᱸ, ᱮᱱᱟᱝ ᱡᱟᱦᱟᱸ ᱞᱮᱠᱟ ᱡᱟᱛᱨᱟ ᱟᱨ ᱱᱤᱛᱚᱜᱟᱜ ᱡᱟᱛᱨᱟ, ᱟᱫᱚ ᱱᱤᱛᱚᱜ ᱢᱟ ᱛᱚ ᱩᱲᱤᱥᱥᱟ ᱥᱮᱱ ᱜᱮ ᱵᱟᱹᱲᱛᱤ᱾ ᱤᱧᱟᱹᱜ ᱩᱫᱩᱜ ᱫᱤᱥᱟᱹ ᱥᱟᱞᱟᱜ ᱠᱟᱹᱡ ᱛᱟᱞᱟᱝ ᱵᱷᱮᱜᱟᱨ ᱜᱮᱭᱟ᱾ ᱟᱪᱪᱷᱟ᱾ ᱤᱧ ᱡᱟᱦᱟᱸ ᱞᱮᱠᱟᱛᱤᱧ ᱠᱚᱨᱟᱣ ᱦᱚᱪᱚᱭᱟ, ᱱᱚᱣᱟ ᱦᱚᱸ ᱮᱰᱵᱷᱟᱱᱴᱮᱡᱽ ᱠᱟᱱ ᱜᱮᱭᱟ᱾ ᱡᱮᱢᱚᱱ ᱤᱧ ᱫᱚ ᱟᱜᱟᱢ ᱫᱤᱥᱟᱹ ᱠᱟᱛᱮ ᱱᱚᱣᱟ ᱫᱚᱧ ᱠᱚᱨᱟᱣ ᱦᱚᱪᱚ ᱞᱮᱫ ᱠᱚ ᱛᱟᱦᱮᱸᱫ᱾ ᱛᱟᱦᱞᱮ ᱩᱱᱤ ᱫᱚ ᱱᱤᱛ ᱨᱮᱜᱮ ᱚᱱᱟ ᱠᱟᱛᱷᱟ ᱞᱟᱹᱭᱟᱭ ᱦᱩᱭᱩᱜ ᱠᱟᱱᱟ ᱡᱮ ᱫᱷᱤᱱᱟᱹᱝ ᱵᱮᱲᱟ ᱟᱢ ᱤᱧ ᱠᱷᱚᱱ ᱦᱚᱸ ᱯᱟᱞᱮᱱ ᱟᱹᱰᱤ ᱱᱟᱯᱟᱭᱮᱢ ᱠᱚᱨᱟᱣ ᱛᱟᱞᱟᱝᱟ᱾ ᱤᱧ ᱫᱚ ᱩᱫᱩᱜ ᱫᱤᱥᱟᱹ ᱱᱚᱣᱟᱧ ᱮᱢᱟ ᱠᱚ ᱛᱟᱦᱮᱸᱫ ᱡᱮ ᱱᱤᱛᱚᱜ ᱱᱚᱜᱼᱚ ᱱᱚᱣᱟ ᱚᱠᱛᱚ, ᱱᱚᱣᱟ ᱢᱩᱦᱩᱨᱛᱚ, ᱤᱧᱟᱹᱜ ᱵᱷᱟᱹᱵᱤᱛ ᱥᱟᱞᱟᱜ, ᱤᱧᱟᱹᱜ ᱵᱷᱟᱵᱽᱱᱟ ᱥᱟᱞᱟᱜ ᱤᱧᱟᱹᱜ ᱨᱚᱲ ᱟᱲᱟᱝ ᱪᱮᱫ ᱦᱩᱭ ᱫᱟᱲᱮᱭᱟᱜ ᱛᱤᱧᱟ? ᱱᱚᱜᱼᱚ ᱱᱟ ᱢᱤᱫᱴᱟᱝ ᱠᱟᱛᱷᱟ ᱠᱟᱱᱟ᱾ ᱟᱫᱚ ᱤᱧ ᱫᱚ ᱴᱷᱤᱠ ᱚᱱᱮ ᱚᱱᱠᱟ ᱩᱭᱦᱟᱹᱨ ᱠᱟᱛᱮ ᱜᱮ ᱮᱱᱟᱝ ᱤᱧ ᱠᱚᱨᱟᱣ ᱦᱚᱪᱚ ᱠᱚ ᱛᱟᱦᱮᱸᱫ᱾ ᱟᱨ ᱚᱱᱟ ᱠᱤᱱᱛᱩ ᱦᱚᱲ ᱠᱚ ᱨᱤᱥᱤᱵᱷ ᱞᱮᱫ ᱛᱟᱦᱮᱸᱫ, ᱚᱱᱟ ᱠᱚ ᱥᱟᱵ ᱞᱮᱜᱼᱟ᱾ ᱤᱧᱤᱧ ᱪᱤᱱᱛᱟᱹ ᱠᱮᱜᱼᱟ, ᱱᱚᱣᱟ ᱥᱤᱱ ᱫᱚ ᱱᱟᱦᱟᱜ ᱢᱤᱫᱴᱟᱝ ᱫᱩᱠᱷᱟᱹᱞᱤ ᱥᱤᱱ ᱠᱟᱱᱟ᱾ ᱛᱟ ᱫᱩᱠᱷᱟᱹᱞᱤ ᱥᱤᱱ ᱨᱮ ᱪᱮᱫ ᱞᱮᱠᱟᱱ ᱞᱟᱭᱤᱴ ᱦᱩᱭ ᱞᱮᱱᱠᱷᱟᱱ ᱵᱷᱟᱜᱮ ᱵᱩᱡᱷᱟᱹᱜᱼᱟ? ᱚᱱᱠᱟ ᱞᱮᱠᱟᱛᱮ ᱞᱟᱭᱤᱴ ᱢᱮᱱ ᱫᱤᱠᱩ ᱠᱟᱱᱟ ᱠᱚ, ᱚᱱᱠᱟᱱ ᱵᱩᱡᱷᱟᱹᱣ ᱦᱚᱪᱚ ᱦᱩᱭ ᱞᱮᱱᱟ᱾ ᱱᱚᱣᱟ ᱫᱚ ᱱᱟᱦᱟᱜ ᱟᱹᱰᱤ ᱨᱳᱢᱟᱱᱴᱤᱠ ᱥᱤᱱ ᱠᱟᱱᱟ᱾ ᱛᱟ ᱱᱚᱣᱟ ᱨᱮᱱᱟᱜ ᱠᱟᱞᱟᱨ ᱪᱮᱫ ᱪᱮᱫ ᱠᱚ ᱦᱩᱭ ᱫᱟᱲᱮᱭᱟᱜᱼᱟ? ᱴᱷᱤᱠ᱾ ᱚᱱᱠᱟ ᱞᱮᱠᱟᱛᱮ ᱚᱱᱟ ᱠᱚᱫᱚ ᱵᱮᱵᱚᱦᱟᱨ ᱦᱚᱪᱚ ᱦᱩᱭ ᱞᱮᱱ ᱛᱟᱦᱮᱸᱫ᱾ ᱱᱮᱜᱼᱮ ᱱᱤᱝᱠᱟ᱾ ᱢᱤᱫᱴᱮᱱ ᱮᱠᱴᱟᱨ ᱟᱭᱟᱜ ᱢᱤᱫᱴᱮᱱ ᱯᱷᱩᱨᱜᱟᱹᱞ ᱛᱮ, ᱯᱷᱩᱨᱜᱟᱹᱞ ᱠᱟᱛᱮ ᱟᱭᱟᱜ ᱮᱠᱴᱤᱝ ᱨᱮᱱᱟᱜ ᱢᱤᱫᱴᱮᱱ ᱫᱟᱣ ᱮ ᱮᱢᱟᱭ ᱠᱟᱱ ᱛᱟᱦᱮᱱᱟ, ᱡᱟᱦᱟᱸ ᱫᱚ ᱛᱟᱭᱚᱢ ᱫᱟᱨᱟᱢ ᱟᱭᱟᱜ ᱠᱮᱨᱤᱭᱟᱨ ᱵᱮᱱᱟᱣ ᱨᱮ ᱟᱨ ᱵᱟᱝᱠᱷᱟᱱ ᱮᱠᱴᱟᱨ ᱦᱤᱥᱟᱹᱵ ᱛᱮ ᱵᱮᱱᱟᱜ ᱞᱟᱹᱜᱤᱫ ᱛᱮ ᱟᱹᱰᱤ ᱢᱟᱨᱟᱝ ᱢᱤᱫᱴᱮᱱ, ᱚᱱᱟ ᱫᱚ ᱫᱟᱣ ᱠᱟᱱ ᱛᱟᱭᱟ᱾ ᱫᱟᱣ ᱠᱟᱱ ᱛᱟᱭᱟ, ᱦᱚᱸ᱾ ᱟᱨ ᱫᱤᱥᱚᱢ ᱦᱚᱲ, ᱩᱱᱠᱩ ᱡᱚᱠᱷᱚᱱ ᱚᱱᱟ ᱱᱟᱣᱟ ᱫᱷᱟᱨᱟᱛᱮ ᱜᱟᱭᱟᱱ ᱠᱚ ᱧᱮᱞ ᱠᱮᱫᱟ, ᱛᱤᱱᱟᱹᱜ ᱜᱟᱱ ᱪᱮᱫ ᱞᱮᱠᱟ ᱠᱚ ᱟᱯᱱᱟᱨ ᱠᱮᱫᱟ? ᱚᱱᱟ ᱟᱹᱰᱤ ᱜᱟᱱ ᱜᱮᱠᱚ ᱟᱯᱱᱟᱨ ᱞᱮᱜᱼᱟ᱾ ᱟᱹᱰᱤ ᱜᱟᱱ ᱜᱮ, ᱢᱟᱱᱮ ᱥᱤᱫᱩ ᱠᱟᱹᱱᱦᱩ ᱚᱯᱮᱨᱟ ᱡᱟᱦᱟᱸ ᱨᱮᱜᱮ ᱞᱮ ᱪᱟᱞᱟᱣ ᱟᱠᱟᱱᱟ, ᱚᱸᱰᱮ ᱜᱮ ᱟᱹᱰᱤ ᱵᱟᱹᱲᱛᱤ ᱠᱟᱭᱛᱮ ᱢᱟᱹᱱ ᱧᱟᱢ ᱟᱠᱟᱱᱟ, ᱥᱟᱨᱦᱟᱣ ᱦᱚᱸ ᱧᱟᱢ ᱟᱠᱟᱱᱟ, ᱟᱨ ᱦᱚᱲ ᱦᱚᱸ ᱟᱹᱰᱤ ᱵᱟᱹᱲᱛᱤ ᱠᱟᱭᱛᱮ ᱠᱚ ᱧᱮᱞ ᱟᱠᱟᱫᱼᱟ᱾ ᱤᱱᱟᱹ ᱛᱟᱭᱚᱢ ᱟᱨ ᱚᱠᱟ ᱚᱠᱟ ᱚᱯᱮᱨᱟ ᱨᱮᱢ ᱛᱟᱦᱮᱸ ᱟᱠᱟᱱᱟ? ᱤᱱᱟᱹ ᱛᱟᱭᱚᱢ ᱫᱚ ᱤᱧᱤᱧ ᱦᱮᱡ ᱮᱱᱟ ᱨᱟᱡᱽᱫᱷᱟᱱᱤ ᱚᱯᱮᱨᱟ᱾ ᱟᱪᱪᱷᱟ᱾ ᱨᱟᱡᱽᱫᱷᱟᱱᱤ ᱚᱯᱮᱨᱟ ᱢᱟᱱᱮ ᱡᱟᱦᱟᱸ ᱫᱚ ᱥᱤᱝᱨᱟᱹᱭ ᱜᱚᱢᱠᱮ ᱛᱟᱠᱚ ᱠᱚ ᱠᱚᱨᱟᱣ ᱞᱮᱜᱼᱟ᱾ ᱤᱱᱟᱹᱨᱮ᱾ ᱟᱨ ᱤᱱᱟᱹ ᱛᱟᱭᱚᱢ ᱫᱚ ᱱᱟᱦᱟᱜ ᱱᱚᱜᱼᱚᱭ ᱛᱟᱯᱚᱨᱮ ᱛᱟᱞᱟ ᱨᱮᱫᱚ ᱡᱟᱛᱨᱟ ᱠᱚᱫᱚ ᱵᱟᱹᱜᱤ ᱦᱩᱭ ᱞᱮᱱᱟ᱾ ᱛᱟᱯᱚᱨᱮ ᱥᱮᱨᱮᱧ ᱥᱮᱱ ᱟᱨᱦᱚᱸ ᱦᱮᱡ ᱦᱩᱭ ᱮᱱᱟ᱾ ᱥᱮᱨᱮᱧ ᱠᱚ ᱚᱞ ᱥᱮ ᱵᱟᱠᱷᱟᱱ ᱚᱱᱟ ᱠᱚ ᱥᱮᱨᱮᱧ ᱦᱚᱪᱚ ᱥᱮ ᱱᱤᱡᱮ ᱢᱤᱫ ᱵᱟᱨ ᱥᱮᱨᱮᱧ, ᱱᱚᱜᱼᱚ ᱱᱚᱝᱠᱟ᱾ ᱟᱨ ᱤᱱᱟᱹ ᱛᱟᱭᱚᱢ ᱫᱚ ᱤᱧᱤᱧ ᱦᱮᱡ ᱮᱱᱟ ᱡᱟᱛᱨᱟ ᱡᱚᱜᱽᱫᱚᱞᱟ᱾ ᱚᱱᱟ ᱨᱮ, ᱚᱱᱟ ᱫᱚ ᱦᱟᱞᱮ ᱦᱟᱞᱮ ᱜᱮ ᱞᱟᱹᱭ ᱞᱮᱠᱷᱟᱱ ᱫᱚ ᱩᱲᱤᱥᱥᱟ ᱨᱮ᱾ ᱟᱨ ᱪᱟᱞᱟᱣᱮᱱ ᱛᱟᱨ ᱢᱟᱲᱟᱝ ᱥᱮᱨᱢᱟ ᱚᱱᱟ ᱦᱤᱨᱟᱹ ᱥᱟᱜᱚᱨ ᱚᱯᱮᱨᱟ ᱩᱲᱤᱥᱥᱟ ᱥᱮᱱ ᱨᱮ, ᱚᱱᱟ ᱨᱮ ᱰᱤᱨᱮᱠᱥᱚᱱ ᱤᱧ ᱩᱫᱩᱜ ᱫᱤᱥᱟᱹ ᱠᱚᱨᱟᱣ ᱦᱩᱭ ᱞᱮᱱᱟ᱾ ᱧᱮᱞ ᱠᱟᱱᱟ ᱡᱮ ᱟᱢ ᱫᱚ ᱠᱚᱢᱮᱰᱤᱭᱟᱱ ᱞᱮᱠᱟᱛᱮ ᱮᱠᱴᱤᱝ ᱵᱟᱹᱲᱛᱤᱢ ᱠᱩᱥᱤᱭᱟᱜᱼᱟ ᱡᱟᱹᱱᱤᱡ᱾ ᱦᱳᱭ, ᱦᱳᱭ, ᱦᱳᱭ᱾ ᱦᱮᱸ, ᱤᱱᱟᱹ ᱦᱤᱥᱟᱹᱵ ᱛᱮ ᱟᱢᱟᱜ ᱱᱟᱢ ᱰᱟᱠ ᱦᱚᱸ ᱢᱮᱱᱟᱜ ᱠᱟᱫᱟ᱾ ᱟᱫᱚ ᱠᱚᱢᱮᱰᱤ ᱨᱮᱱᱟᱜ ᱮᱠᱴᱤᱝ ᱚᱠᱛᱮ ᱚᱠᱟ ᱠᱚ ᱯᱟᱦᱴᱟ ᱥᱮᱫ ᱵᱟᱹᱲᱛᱤ ᱱᱚᱡᱚᱨ ᱫᱚᱦᱚ ᱦᱩᱭᱩᱜᱼᱟ ᱢᱮᱱᱛᱮ ᱢᱚᱱᱮᱭᱟ? ᱮᱴᱟᱜ ᱮᱠᱴᱤᱝ ᱠᱚ ᱥᱟᱞᱟᱜ ᱱᱚᱣᱟ ᱨᱮᱱᱟᱜ ᱯᱷᱟᱨᱟᱠ ᱚᱠᱟ ᱴᱷᱮᱱ, ᱚᱠᱟ ᱥᱮᱫ ᱵᱟᱹᱲᱛᱤ ᱱᱚᱡᱚᱨ ᱫᱚᱦᱚᱭ ᱦᱩᱭᱩᱜᱼᱟ? ᱧᱮᱞᱚᱜᱚᱜ ᱠᱟᱱᱟ, ᱤᱧᱟᱹᱜ ᱵᱩᱡᱷᱟᱹᱣ ᱛᱮ, ᱠᱚᱢᱮᱰᱤᱭᱟᱱ ᱫᱚ ᱱᱟᱦᱟᱜ ᱦᱤᱥᱟᱹᱵ ᱨᱮᱫᱚ ᱡᱷᱚᱛᱚ ᱡᱤᱱᱤᱥ ᱜᱮ ᱜᱟᱱ ᱫᱟᱲᱮᱭᱟᱜᱼᱟᱭ᱾ ᱩᱱᱠᱩ ᱴᱷᱮᱱ ᱫᱚ ᱱᱚᱣᱟ ᱟᱥᱚᱜ ᱠᱟᱱᱟᱧ ᱡᱮ ᱩᱱᱠᱩ ᱴᱷᱮᱱ ᱫᱚ ᱡᱷᱚᱛᱚ ᱡᱤᱱᱤᱥ ᱜᱮ ᱱᱟᱦᱟᱜ ᱠᱚ ᱫᱟᱲᱮᱭᱟᱜᱼᱟ᱾ ᱢᱟᱱᱮ ᱱᱚᱰᱮ ᱠᱷᱚᱱ ᱫᱚ, ᱠᱚᱢᱮᱰᱤ ᱠᱷᱚᱱ ᱫᱚᱧ ᱧᱮᱞ ᱠᱮᱜᱼᱟ, ᱡᱷᱚᱛᱚ ᱡᱤᱱᱤᱥ ᱜᱮ ᱟᱢᱮᱢ ᱜᱟᱱ ᱫᱟᱲᱮᱭᱟᱜᱼᱟ᱾ ᱡᱟᱦᱟᱸ ᱨᱮᱜᱮ ᱱᱟᱦᱟᱜ ᱟᱢ ᱫᱷᱤᱱᱟᱹᱝ ᱤᱧ ᱤᱫᱤ ᱢᱮ, ᱛᱚᱵᱮ ᱟᱢᱟᱜ ᱡᱩᱫᱤ ᱦᱚᱲᱢᱚ ᱡᱩᱫᱤ ᱱᱟᱦᱟᱜ ᱟᱢᱟᱜ ᱴᱷᱤᱠ ᱜᱮ ᱛᱟᱢᱟ, ᱥᱮ ᱡᱮ ᱟᱢᱟᱜ ᱯᱷᱤᱜᱟᱨ ᱞᱮᱠᱟᱛᱮ, ᱛᱟᱦᱞᱮ ᱡᱟᱦᱟᱸ ᱨᱮᱜᱮ ᱟᱢ ᱫᱚ ᱠᱤᱱᱛᱩᱧ ᱥᱟᱢᱵᱟᱣ ᱫᱟᱲᱮᱭᱟᱢᱟ᱾ ᱟᱢ ᱡᱚᱠᱷᱚᱱ ᱠᱚᱢᱮᱰᱤ ᱨᱮᱱᱟᱜ ᱟᱢ ᱮᱠᱴᱤᱝ ᱠᱚᱢ ᱠᱚᱨᱟᱣᱟ, ᱱᱚᱝᱠᱟᱱᱟᱜ ᱠᱮᱨᱮᱠᱴᱟᱨ ᱠᱚᱨᱮ ᱡᱚᱠᱷᱚᱱ ᱮᱠᱴᱤᱝ ᱮᱢ ᱠᱚᱨᱟᱣᱟ, ᱚᱠᱟ ᱚᱠᱟ ᱵᱤᱥᱚᱭ ᱵᱟᱹᱲᱛᱤ ᱟᱢᱟᱜ ᱠᱷᱮᱭᱟᱞ ᱮᱢ ᱫᱚᱦᱚᱭᱟ? ᱠᱚᱢᱮᱰᱤ ᱠᱷᱟᱹᱛᱤᱨ ᱛᱮᱫᱚ ᱱᱟᱦᱟᱜ ᱠᱷᱮᱭᱟᱞ ᱫᱚ ᱱᱚᱣᱟ ᱜᱮ ᱫᱚᱦᱚ ᱦᱩᱭᱩᱜᱼᱟ ᱡᱮ ᱤᱧᱟᱹᱜ ᱯᱷᱤᱜᱟᱨ ᱨᱮᱱᱟᱜ, ᱡᱮ ᱤᱧ ᱚᱱᱟ ᱠᱟᱛᱷᱟ ᱠᱷᱟᱹᱛᱤᱨ ᱛᱮ ᱤᱧᱟᱹᱜ ᱦᱚᱲᱢᱚ ᱨᱮᱱᱟᱜ ᱚᱝᱜᱚ ᱵᱷᱚᱝᱜᱤ ᱥᱮ ᱞᱟᱹᱭᱴᱟᱜ ᱛᱤᱱᱟᱹᱜ ᱤᱧ ᱜᱟᱱ ᱫᱟᱲᱮᱭᱟᱜ ᱠᱟᱱᱟ ᱥᱮ ᱵᱟᱝᱟ, ᱮᱵᱚᱝ ᱤᱧᱟᱹᱜ ᱚᱱᱟ ᱦᱚᱲᱢᱚ ᱚᱝᱜᱚ ᱵᱷᱚᱝᱜᱤ ᱟᱨ ᱵᱟᱝᱟ ᱞᱟᱹᱭ ᱪᱮᱛᱟᱱ ᱛᱮ ᱡᱮ ᱦᱚᱲᱤᱧ ᱞᱟᱸᱫᱟ ᱦᱚᱪᱚ ᱫᱟᱲᱮᱭᱟᱠᱚ ᱠᱟᱱᱟ ᱥᱮ ᱵᱟᱝᱟ, ᱦᱚᱲᱤᱧ ᱠᱩᱥᱤ ᱦᱚᱪᱚ ᱫᱟᱲᱮᱭᱟᱠᱚ ᱠᱟᱱᱟ ᱥᱮ ᱵᱟᱝᱟ, ᱱᱚᱜᱼᱚ ᱱᱟ ᱡᱤᱱᱤᱥᱴᱟᱜ ᱜᱮ ᱵᱟᱹᱲᱛᱤ ᱠᱷᱮᱭᱟᱞᱤᱧ ᱫᱚᱦᱚᱭ ᱛᱟᱦᱮᱸᱫ᱾ ᱢᱮᱱᱠᱷᱟᱱ ᱱᱮᱛᱟᱨᱟᱜ ᱡᱟᱦᱟᱸ ᱚᱱᱠᱟᱱᱟᱜ ᱮᱠᱴᱤᱝ ᱠᱚ ᱧᱮᱞᱚᱜ ᱠᱟᱱ, ᱵᱤᱥᱮᱥ ᱠᱟᱛᱮ ᱠᱚᱢᱮᱰᱤ ᱠᱮᱨᱮᱠᱴᱟᱨ ᱠᱚᱣᱟᱜ, ᱠᱚᱢᱮᱰᱤᱭᱟᱱ ᱠᱚᱣᱟᱜ, ᱟᱢᱟᱜ ᱠᱤ ᱢᱚᱱᱮ ᱦᱩᱭᱩᱜ ᱠᱟᱱ ᱛᱟᱢᱟ ᱢᱟᱡᱷᱮ ᱢᱟᱡᱷᱮ ᱱᱚᱜᱼᱚ ᱱᱚᱝᱠᱟᱱᱟᱜ ᱮᱠᱴᱤᱝ ᱡᱚᱠᱷᱟᱡ ᱢᱟᱛᱨᱟ ᱜᱮᱭᱟᱱ ᱴᱷᱤᱠ ᱵᱟᱝ ᱛᱟᱦᱮᱱ ᱠᱟᱱᱟ, ᱚᱠᱟ ᱴᱷᱮᱱ ᱪᱚᱝ ᱵᱩᱞᱩᱝ ᱠᱷᱟᱨᱟ ᱜᱚᱫᱚᱜ ᱠᱟᱱᱟ? ᱠᱷᱟᱨᱟ ᱜᱚᱫᱚᱜ ᱠᱟᱱᱟ, ᱦᱚᱸ᱾ ᱱᱚᱝᱠᱟ ᱫᱚ ᱦᱩᱭᱩᱜ ᱠᱟᱱ ᱜᱮᱭᱟ, ᱚᱱᱟ ᱫᱚ ᱦᱩᱭᱩᱜ ᱠᱟᱱ ᱜᱮᱭᱟ᱾ ᱡᱮᱢᱚᱱ ᱚᱱᱟ ᱫᱚ ᱪᱤᱠᱟᱹᱜ ᱠᱟᱱᱟ ᱡᱮ ᱤᱧ ᱟᱹᱰᱤ ᱥᱤᱵᱤᱞ ᱱᱟᱦᱟᱜ ᱩᱛᱩ ᱥᱟᱱᱟᱧ ᱠᱟᱱᱟ, ᱢᱮᱱᱠᱷᱟᱱ ᱵᱩᱞᱩᱝ ᱫᱚ ᱟᱹᱰᱤ ᱵᱟᱹᱲᱛᱤᱭᱮᱱᱟ, ᱱᱚᱜᱼᱚ ᱱᱚᱝᱠᱟ᱾ ᱟᱫᱚ ᱡᱷᱚᱛᱚ ᱨᱮᱱᱟᱜ ᱥᱤᱵᱤᱞ ᱜᱮ ᱦᱩᱭᱩᱜ ᱠᱟᱱᱟ ᱵᱩᱞᱩᱝ ᱨᱮᱱᱟᱜ᱾ ᱦᱮᱸ, ᱟᱫᱚ ᱚᱱᱟ ᱫᱚ ᱠᱟᱹᱴᱤᱡ ᱵᱟᱹᱲᱛᱤ ᱤᱫᱤᱜ ᱠᱟᱱᱟ᱾ ᱦᱚᱭᱛᱳ ᱨᱟᱭᱴᱟᱨ ᱡᱟᱦᱟᱸ ᱛᱤᱱᱟᱹᱜ ᱥᱠᱨᱤᱯᱴ ᱨᱮ ᱚᱞ ᱟᱠᱟᱫ ᱟᱭ, ᱚᱱᱟ ᱠᱷᱚᱱ ᱦᱚᱸ ᱠᱤᱱᱛᱩ ᱤᱧ ᱫᱚ ᱵᱟᱹᱲᱛᱤ ᱱᱟᱦᱟᱜ ᱤᱧ ᱞᱟᱹᱭᱮᱜᱼᱟ᱾ ᱢᱤᱫᱴᱟᱝ ᱟᱹᱰᱤ ᱥᱚᱱᱛᱚᱨ ᱨᱮᱱᱟᱜ ᱫᱚᱨᱠᱟᱨ ᱢᱮᱱᱟᱜᱼᱟ ᱡᱮ ᱨᱟᱭᱴᱟᱨ ᱥᱮ ᱵᱟᱠᱷᱟᱱ ᱚᱱᱚᱞᱤᱭᱟᱹ ᱡᱟᱦᱟᱸ ᱛᱤᱱᱟᱹᱜ ᱮ ᱚᱞ ᱟᱠᱟᱫᱼᱟ, ᱤᱱᱟᱹᱝ ᱴᱩᱠᱩ ᱜᱤᱧ ᱞᱟᱹᱭᱟ ᱮᱵᱚᱝ ᱥᱩᱜᱩᱲ ᱥᱟᱺᱦᱤᱡ ᱤᱧ ᱞᱟᱹᱭᱟ ᱟᱨ ᱤᱱᱟᱹᱝ ᱠᱟᱛᱷᱟ ᱛᱮᱜᱮ ᱩᱱᱠᱩ ᱞᱟᱸᱫᱟ ᱦᱚᱪᱚ ᱦᱩᱭᱩᱜ ᱛᱤᱧᱟ, ᱱᱚᱣᱟ ᱜᱮ᱾ ᱟᱢ ᱫᱚ ᱥᱮᱨᱮᱧᱮᱢ ᱚᱞᱟ, ᱥᱮᱨᱮᱧᱟᱢ, ᱨᱟᱦᱟᱢ ᱜᱟᱞᱟᱝᱟ᱾ ᱟᱫᱚ ᱦᱚᱨᱤᱢᱳᱦᱚᱱ ᱦᱮᱢᱵᱨᱚᱢ ᱜᱚᱢᱠᱮᱭᱟᱜ ᱧᱩᱛᱩᱢ ᱫᱚ ᱱᱤᱛᱚᱜᱟᱜ ᱥᱳᱥᱟᱞ ᱢᱤᱰᱤᱭᱟ ᱨᱮ, ᱱᱤᱛᱚᱜᱟᱜ ᱪᱮᱱᱮᱞ ᱠᱚ ᱫᱟᱨᱟᱭ ᱛᱮ ᱟᱨ ᱵᱟᱝᱠᱷᱟᱱ ᱮᱱᱟᱱᱟᱜ ᱠᱮᱥᱮᱴᱥ ᱠᱚ ᱫᱟᱨᱟᱭ ᱛᱮ, ᱮᱞᱵᱟᱢ ᱠᱚ ᱫᱟᱨᱟᱭ ᱛᱮ ᱟᱹᱰᱤ ᱟᱭᱢᱟ ᱦᱚᱲ ᱠᱚ ᱟᱸᱡᱚᱢ ᱟᱠᱟᱫᱟ᱾ ᱱᱤᱛᱚᱜ ᱦᱟᱹᱵᱤᱡ ᱛᱮ ᱟᱢᱟᱜ ᱠᱮᱥᱮᱴ ᱨᱮᱱᱟᱜ ᱞᱮᱠᱷᱟ ᱛᱤᱱᱟᱹᱜ? ᱥᱮᱨᱮᱧ ᱠᱮᱥᱮᱴ ᱫᱚ ᱩᱱ ᱥᱚᱢᱚᱭ ᱟᱹᱰᱤ ᱟᱭᱢᱟ ᱜᱮ ᱛᱟᱦᱮᱸ ᱠᱟᱱᱟ᱾ ᱟᱭᱢᱟ ᱜᱮ ᱛᱟᱦᱮᱸ ᱠᱟᱱᱟ, ᱩᱱ ᱡᱚᱠᱷᱚᱱ ᱚᱱᱟ ᱫᱚ ᱩᱱᱟᱹᱜ ᱩᱭᱦᱟᱹᱨ ᱵᱟᱝ ᱦᱤᱡᱩᱜ ᱠᱟᱱᱟ᱾ ᱟᱪᱪᱷᱟ᱾ ᱟᱭ ᱩᱢᱟᱹᱱ ᱛᱤᱱᱟᱹᱜ ᱜᱟᱱᱮᱢ ᱥᱮᱨᱮᱧ ᱟᱠᱟᱫᱟ ᱱᱤᱛ ᱦᱟᱹᱵᱤᱡ ᱛᱮ, ᱨᱮᱠᱚᱨᱰᱤᱝ ᱦᱩᱭ ᱟᱠᱟᱱᱟ? ᱚᱱᱠᱟ ᱫᱚ ᱨᱮᱠᱚᱨᱰᱤᱝ ᱫᱚ ᱱᱟᱦᱟᱜ ᱟᱹᱰᱤ ᱟᱭᱢᱟ ᱜᱮ ᱦᱩᱭ ᱟᱠᱟᱱᱟ᱾ ᱡᱟᱹᱱᱤᱡ 100 ᱜᱟᱱ ᱫᱚ ᱦᱚᱭᱛᱳ ᱯᱟᱨᱚᱢ ᱟᱠᱟᱱ ᱜᱮᱭᱟ᱾ ᱟᱪᱪᱷᱟ᱾ ᱡᱮ ᱱᱚᱝᱠᱟ ᱤᱧᱟᱹᱜ ᱩᱭᱦᱟᱹᱨ᱾ ᱛᱤᱱᱟᱹᱜ ᱜᱟᱱ ᱫᱚ ᱡᱮᱢᱚᱱ ᱨᱮᱠᱚᱨᱰᱤᱝ ᱠᱟᱛᱮ ᱵᱟᱝ ᱩᱰᱩᱠ ᱟᱠᱟᱱᱟ᱾ ᱱᱚᱝᱠᱟ ᱦᱚᱸ ᱦᱩᱭ ᱟᱠᱟᱱᱟ᱾ ᱟᱹᱰᱤ ᱜᱟᱱ ᱥᱮᱨᱮᱧ ᱜᱮ ᱨᱮᱠᱚᱨᱰᱤᱝ ᱦᱩᱭ ᱟᱠᱟᱱᱟ, ᱢᱮᱱᱠᱷᱟᱱ ᱵᱟᱝ ᱩᱰᱩᱠ ᱞᱮᱱᱟ᱾ ᱟᱪᱪᱷᱟ, ᱟᱢ ᱥᱮᱨᱮᱧ ᱚᱠᱛᱮ ᱚᱠᱟ ᱞᱮᱠᱟᱱᱟᱜ ᱥᱮᱨᱮᱧ ᱠᱚᱢ ᱠᱩᱥᱤᱭᱟᱜᱼᱟ? ᱟᱫᱚ ᱤᱧ ᱫᱚ ᱥᱮᱨᱮᱧ ᱚᱠᱛᱚ ᱫᱚ ᱱᱚᱜᱼᱚ ᱱᱚᱝᱠᱟᱱᱟᱜ ᱠᱚᱧ ᱠᱩᱥᱤᱭᱟᱜᱼᱟ ᱵᱟᱹᱲᱛᱤ ᱫᱚ ᱞᱟᱜᱽᱬᱮ᱾ ᱟᱪᱪᱷᱟ᱾ ᱞᱟᱜᱽᱬᱮ, ᱟᱨ ᱚᱱᱟ ᱞᱟᱜᱽᱬᱮ ᱨᱮ ᱡᱮᱱᱚ ᱥᱟᱶᱛᱟ ᱨᱮᱱᱟᱜ ᱠᱟᱛᱷᱟ ᱢᱮᱥᱟ ᱛᱟᱦᱮᱱ ᱛᱟᱵᱚᱱ ᱢᱟ᱾ ᱟᱪᱪᱷᱟ᱾ ᱱᱚᱜᱼᱚᱭ ᱡᱮ ᱥᱟᱶᱛᱟ ᱞᱟᱜᱽᱬᱮ, ᱱᱚᱜᱼᱚ ᱱᱚᱣᱟ᱾ ᱟᱫᱚ ᱫᱚᱝ ᱦᱚᱸ ᱥᱮᱨᱮᱧ ᱦᱩᱭᱩᱜ ᱜᱮᱭᱟ᱾ ᱟᱫᱚ ᱱᱤᱛᱚᱜ ᱫᱚ ᱟᱵᱚ ᱫᱚᱵᱚᱱ ᱪᱤᱠᱟᱹ ᱟᱠᱟᱱᱟ, ᱥᱮᱨᱮᱧ ᱤᱫᱤ ᱠᱟᱛᱮ ᱡᱩᱫᱤᱧ ᱞᱟᱹᱭᱟ, ᱟᱵᱚ ᱫᱚ ᱦᱟᱱᱛᱮᱱ ᱦᱚᱲ ᱠᱚ ᱥᱟᱞᱟᱜ ᱵᱚᱱ ᱢᱮᱥᱟ ᱟᱠᱟᱱᱟ, ᱱᱚᱛᱮᱱ ᱠᱚ ᱥᱟᱞᱟᱜ ᱵᱚᱱ ᱢᱮᱥᱟ ᱟᱠᱟᱱᱟ᱾ ᱟᱫᱚ ᱱᱚᱰᱮ ᱫᱚ ᱪᱤᱠᱟᱹ ᱟᱠᱟᱱᱟ, ᱦᱟᱱᱛᱮᱱᱟᱜ ᱫᱚ ᱛᱤᱱᱟᱹᱜ ᱜᱟᱱ ᱦᱚᱲ ᱠᱚ ᱠᱩᱥᱤᱭᱟᱜ ᱠᱟᱱ ᱜᱮᱭᱟ᱾ ᱟᱨ ᱡᱩᱫᱤ ᱚᱱᱟ ᱱᱟᱜ ᱵᱟᱢ ᱠᱩᱞᱤ ᱠᱟᱛᱮᱧ ᱩᱭᱦᱟᱹᱨᱮᱜᱼᱟ, ᱢᱮᱱᱠᱷᱟᱱ ᱱᱚᱛᱮ ᱫᱚ ᱪᱤᱠᱟᱹ ᱟᱠᱟᱱᱟ, ᱢᱤᱫᱴᱟᱝ ᱚᱲᱟᱜ ᱨᱮ ᱡᱩᱫᱤ ᱢᱤᱫᱴᱟᱝ ᱜᱤᱫᱽᱨᱟᱹᱭ ᱞᱟᱹᱭᱟ, "ᱵᱟᱵᱟ, ᱤᱧ ᱛᱮᱦᱮᱧ ᱵᱤᱨᱭᱟᱱᱤ ᱡᱚᱢ ᱥᱟᱱᱟᱧ ᱠᱟᱱᱟ᱾" ᱴᱷᱤᱠ ᱜᱮᱭᱟ ᱛᱟᱦᱞᱮ᱾ ᱟᱨ ᱛᱮᱦᱮᱧ ᱡᱩᱫᱤ ᱚᱱᱟ ᱚᱲᱟᱜ ᱨᱮ ᱢᱤᱫᱴᱟᱝ ᱯᱩᱨᱩᱫᱷᱩᱞ ᱦᱚᱲᱮ ᱛᱟᱦᱮᱱᱟ, ᱟᱫᱚ ᱩᱱᱤ ᱦᱚᱸ ᱛᱮᱦᱮᱧ ᱫᱚ ᱵᱤᱨᱭᱟᱱᱤ ᱫᱚ ᱱᱟᱜ ᱠᱚ ᱦᱟᱹᱴᱤᱧ ᱟᱫᱮ ᱜᱮᱭᱟ᱾ ᱟᱫᱚ ᱱᱚᱜᱼᱚ ᱱᱚᱝᱠᱟ ᱵᱚᱱ ᱯᱚᱲᱮᱜ ᱠᱟᱱ ᱜᱮᱭᱟ, ᱪᱤᱠᱟᱹᱭᱟ? ᱦᱳᱭ, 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 ᱦᱮᱸ? ᱦᱳᱭ᱾ ᱟᱨ ᱞᱟᱹᱠᱛᱤ ᱢᱟᱪᱷᱟ ᱮᱴᱟᱜ ᱥᱮᱨᱮᱧ ᱠᱚᱦᱚᱸ ᱥᱮᱨᱮᱧ, ᱦᱳᱭ, ᱞᱟᱜᱟᱣᱮᱫ ᱢᱮ᱾ ᱦᱚᱸ, ᱞᱟᱜᱟᱜ ᱠᱟᱱ ᱜᱮᱭᱟ᱾ ᱦᱳᱭ, ᱦᱳᱭ᱾ ᱦᱮᱸ᱾ ᱴᱷᱤᱠ ᱜᱮᱭᱟ, ᱡᱚᱠᱷᱚᱱᱮᱢ ᱞᱟᱹᱭ ᱠᱮᱫᱟ ᱡᱮ ᱟᱢ ᱫᱚᱝ ᱞᱟᱜᱽᱲᱮ ᱥᱮᱨᱮᱧ ᱜᱮ ᱮᱛᱚᱦᱚᱵ ᱥᱮᱫ ᱠᱷᱚᱱᱟᱜ ᱟᱹᱰᱤ ᱵᱟᱹᱲᱛᱤᱢ ᱠᱩᱥᱤᱭᱟᱜ ᱛᱟᱦᱮᱸᱫ, ᱛᱟᱦᱞᱮ ᱛᱮᱦᱮᱧ ᱱᱚᱰᱮ ᱟᱸᱡᱚᱢᱤᱭᱟᱹ ᱠᱚᱦᱚᱸ ᱢᱤᱫᱴᱮᱱ ᱚᱱᱠᱟᱱᱟᱜ ᱥᱮᱨᱮᱧ ᱛᱚᱵᱮ ᱟᱹᱲᱛᱤ ᱟᱠᱚ ᱛᱟᱵᱚᱱ ᱢᱮ᱾ ᱟᱪᱪᱷᱟ, ᱛᱚᱵᱮ ᱢᱤᱫᱴᱟᱝ ᱢᱤᱫ ᱠᱷᱚᱫ ᱜᱮ ᱱᱟᱦᱟᱜ ᱢᱤᱫᱴᱟᱝ ᱞᱟᱜᱽᱲᱮᱧ ᱥᱮᱨᱮᱧᱮᱫ ᱛᱟᱵᱚᱱᱟ᱾ ᱫᱤᱱ ᱫᱚ ᱪᱟᱞᱟᱜᱼᱟ, ᱫᱤᱱ ᱫᱚ ᱨᱩᱣᱟᱹᱲᱟ, ᱨᱩᱯ ᱫᱚ ᱪᱟᱞᱟᱜᱼᱟ, ᱵᱟᱝᱜᱮ ᱨᱩᱣᱟᱹᱲᱟ᱾ ᱫᱤᱱ ᱫᱚ ᱪᱟᱞᱟᱜᱼᱟ, ᱫᱤᱱ ᱫᱚ ᱨᱩᱣᱟᱹᱲᱟ, ᱨᱩᱯ ᱫᱚ ᱪᱟᱞᱟᱜᱼᱟ, ᱵᱟᱝᱜᱮ ᱨᱩᱣᱟᱹᱲᱟ᱾ ᱦᱚᱭ ᱡᱤᱣᱤ ᱦᱟᱥᱟ ᱦᱚᱲᱢᱚ ᱢᱚᱦᱚᱨ ᱢᱮᱴᱟᱣᱟ᱾ ᱦᱚᱭ ᱡᱤᱣᱤ ᱦᱟᱥᱟ ᱦᱚᱲᱢᱚ ᱢᱚᱦᱚᱨ ᱢᱮᱴᱟᱣᱟ᱾ ᱢᱚᱱᱮ ᱟᱞᱚᱢ ᱠᱟᱹᱦᱤᱥᱟ, ᱡᱤᱣᱤ ᱟᱞᱚᱢ ᱯᱤᱪᱷᱚᱠᱟ᱾ ᱨᱚᱲ ᱞᱟᱸᱫᱟ ᱨᱟᱹᱥᱠᱟᱹ ᱛᱟᱞᱟᱛᱮ ᱫᱤᱱ ᱵᱚ ᱠᱷᱟᱸᱰᱟᱣᱟ᱾ ᱨᱚᱲ ᱞᱟᱸᱫᱟ ᱨᱟᱹᱥᱠᱟᱹ ᱛᱟᱞᱟᱛᱮ ᱫᱤᱱ ᱵᱚ ᱠᱷᱟᱸᱰᱟᱣᱟ᱾ ᱟᱯᱱᱟᱨ ᱦᱚᱲ ᱠᱚ ᱥᱟᱺᱜᱤᱧᱚᱜᱼᱟ, ᱥᱟᱺᱜᱤᱧ ᱯᱮᱲᱟ ᱠᱚ ᱥᱩᱨᱩᱜᱼᱟ᱾ ᱥᱩᱠ ᱫᱩᱠ ᱨᱮ ᱜᱚᱲᱚᱣᱟᱭ ᱢᱮ, ᱟᱞᱚᱢ ᱟᱹᱲᱤᱥᱟᱭᱟ᱾ ᱥᱩᱠ ᱫᱩᱠ ᱨᱮ ᱜᱚᱲᱚᱣᱟᱭ ᱢᱮ, ᱟᱞᱚᱢ ᱟᱹᱲᱤᱥᱟᱭᱟ᱾ ᱟᱯᱱᱟᱨ ᱦᱚᱲ ᱚᱠᱛᱚ ᱵᱟᱭ ᱛᱟᱺᱜᱤ ᱠᱟᱱᱟ ᱦᱮᱢᱵᱨᱚᱢ ᱜᱚᱢᱠᱮ᱾ ᱥᱮᱨᱮᱧ ᱟᱨᱴᱤᱥᱴ ᱞᱮᱠᱟᱛᱮ ᱟᱢᱟᱜ ᱡᱟᱦᱟᱸ ᱛᱟᱲᱟᱢ, ᱜᱟᱭᱟᱱ ᱥᱟᱞᱟᱜ ᱟᱢᱟᱜ ᱡᱟᱦᱟᱸ ᱡᱚᱯᱲᱟᱣ ᱟᱠᱟᱱ ᱠᱟᱛᱷᱟ ᱠᱚ, ᱤᱱᱟᱹ ᱠᱚ ᱥᱟᱨᱮᱡ ᱛᱟᱦᱮᱸᱭᱮᱱᱟ ᱟᱹᱰᱤ ᱟᱭᱢᱟ ᱜᱮ᱾ ᱟᱨ ᱱᱤᱭᱟᱹ ᱠᱚ ᱠᱟᱛᱷᱟ ᱵᱟᱰᱟᱭ ᱡᱚᱝ ᱞᱟᱹᱜᱤᱫ ᱜᱮ ᱟᱢ ᱥᱟᱞᱟᱜ ᱫᱚᱦᱲᱟ ᱛᱮ ᱟᱨ ᱢᱤᱫ ᱫᱤᱱ ᱧᱟᱯᱟᱢ ᱦᱩᱭᱩᱜᱼᱟ᱾ ᱧᱟᱯᱟᱢ ᱦᱩᱭᱩᱜᱼᱟ ᱟᱢ ᱥᱟᱞᱟᱜ ᱫᱚᱥᱟᱨ ᱦᱟᱹᱴᱤᱧ ᱨᱮ᱾ ᱢᱟ ᱛᱮᱦᱮᱧ ᱫᱚ ᱱᱤᱱᱟᱹᱜ ᱜᱮ᱾ ᱢᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱧᱩᱛᱩᱢᱟᱱ ᱥᱮᱨᱮᱧ ᱟᱨ ᱜᱟᱭᱟᱱ ᱠᱟᱹᱨᱤᱜᱚᱞ ᱦᱚᱨᱤᱢᱳᱦᱚᱱ ᱦᱮᱢᱵᱨᱚᱢ ᱥᱟᱶ ᱠᱩᱯᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱠᱩᱯᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱫᱟᱨᱟᱭ ᱠᱟᱱ ᱡᱟᱹᱨᱩᱢ ᱢᱟᱦᱟ, 21 ᱢᱟᱹᱦᱤᱛ ᱦᱤᱞᱳᱜ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱜᱟᱰᱟ ᱫᱷᱟᱨᱮ ᱫᱷᱟᱨᱮ ᱛᱮ ᱢᱟᱴᱷᱟ ᱥᱩᱨᱟᱡᱚᱜ ᱠᱟᱱ ᱥᱟᱹᱨᱤ ᱜᱮ᱾ ᱜᱟᱰᱟ ᱫᱷᱟᱨᱮ ᱫᱷᱟᱨᱮ ᱛᱮ ᱢᱟᱴᱷᱟ ᱥᱩᱨᱟᱡᱚᱜ ᱠᱟᱱ ᱥᱟᱹᱨᱤ ᱜᱮ᱾ ᱡᱟᱜ ᱠᱟᱱᱟ ᱡᱟᱜ, ᱡᱟᱹᱨᱩᱢ ᱡᱟᱜ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱛᱚᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾